ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱤᱸᱜᱮ ᱢᱟᱦᱟ, ᱪᱟᱹᱛ ᱵᱚᱸᱜᱟ ᱨᱮᱭᱟᱜ ᱛᱮᱥᱟᱨ ᱢᱟᱹᱦᱤᱛ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ ᱛᱮ᱾ ᱥᱮᱨᱮᱧ ᱨᱮᱫᱚ ᱢᱚᱫᱷᱩᱥᱩᱫᱚᱱ ᱢᱩᱨᱢᱩ, ᱠᱟᱹᱧ ᱛᱟᱵᱚᱱ ᱯᱮ, ᱥᱮᱨᱮᱧ ᱨᱮᱫᱚ ᱚᱧᱡᱚᱞᱤ ᱥᱚᱨᱮᱱ ᱟᱨ ᱦᱤᱢᱟᱱᱤ ᱦᱟᱸᱥᱫᱟ᱾ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱧᱡᱚᱞᱤ ᱥᱚᱨᱮᱱ ᱟᱨ ᱦᱤᱢᱟᱱᱤ ᱦᱟᱸᱥᱫᱟ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ ᱡᱮ ᱟᱛᱳ ᱴᱚᱞᱟ ᱨᱮᱱ ᱛᱤᱨᱞᱟᱹ ᱠᱚᱣᱟᱜ ᱰᱨᱳᱱ ᱵᱮᱣᱦᱟᱨ ᱪᱮᱫ ᱛᱟᱞᱟᱛᱮ ᱪᱟᱥ ᱠᱟᱹᱢᱤ ᱨᱮ ᱩᱛᱱᱟᱹᱣ ᱫᱤᱥᱟᱹ ᱩᱱᱠᱩᱣᱟᱜ ᱵᱷᱟᱹᱞᱟᱹᱭ ᱞᱟᱹᱜᱤᱫ ᱠᱮᱱᱫᱨᱚ ᱥᱚᱨᱠᱟᱨ ᱫᱚ ᱵᱟᱹᱲᱛᱤ ᱠᱟᱭᱛᱮ ᱫᱤᱥᱟᱹᱭ ᱫᱚᱦᱚᱭᱮᱫ ᱠᱟᱱᱟ᱾ ᱠᱮᱱᱫᱨᱚ ᱥᱚᱨᱠᱟᱨ ᱫᱚ ᱱᱤᱛ ᱚᱠᱛᱚ ᱨᱮ ᱥᱚᱱᱤᱨᱵᱷᱚᱨ ᱛᱤᱨᱞᱟᱹ ᱜᱟᱶᱛᱟ ᱠᱚᱣᱟᱜ ᱛᱤᱨᱮ 1000 ᱜᱚᱴᱟᱝ ᱰᱨᱳᱱ ᱮ ᱮᱢ ᱪᱟᱞ ᱟᱠᱟᱫᱟ᱾ ᱱᱟᱣᱟ ᱫᱤᱞᱞᱤ ᱨᱮ ᱦᱚᱞᱟᱱᱚᱜ ᱤᱱᱰᱤᱭᱟ ᱴᱩᱰᱮ ᱠᱚᱱᱠᱞᱮᱵᱷ ᱟᱜ ᱥᱟᱯᱲᱟᱣ ᱟᱠᱷᱲᱟ ᱨᱮ ᱞᱮᱠᱪᱟᱨ ᱮᱢ ᱚᱠᱛᱮ ᱢᱟᱱᱚᱛᱟᱱ ᱢᱳᱫᱤ ᱫᱚ ᱱᱚᱢᱳ ᱰᱨᱳᱱ ᱫᱤᱫᱤ ᱡᱳᱡᱚᱱᱟ ᱛᱟᱞᱟᱛᱮ ᱫᱤᱥᱚᱢ ᱨᱮ ᱟᱛᱳ ᱴᱚᱞᱟ ᱨᱮᱭᱟᱜ ᱯᱚᱨᱤᱠᱟᱴᱷᱟᱢᱳ ᱵᱷᱟᱹᱞᱟᱹᱭᱚᱜ ᱟᱨ ᱛᱤᱨᱞᱟᱹ ᱠᱚᱣᱟᱜ ᱞᱟᱦᱟᱱᱛᱤᱜ ᱢᱟ, ᱚᱱᱟ ᱪᱮᱛᱟᱱ ᱵᱟᱹᱲᱛᱤ ᱜᱩᱨᱩᱛᱛᱚ ᱮᱢᱚᱜᱚᱜ ᱠᱟᱛᱷᱟᱭ ᱢᱮᱱ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱥᱤᱸᱜᱟᱹᱲ ᱵᱮᱲᱟ ᱚᱱᱫᱷᱨᱚ ᱯᱨᱚᱫᱮᱥ ᱯᱚᱱᱚᱛ ᱯᱟᱞᱱᱟᱰᱩ ᱡᱮᱞᱟ ᱨᱮᱭᱟᱜ ᱵᱚᱯᱯᱩᱰᱤ ᱨᱮ ᱯᱨᱚᱡᱟᱜᱟᱞᱚᱢ ᱧᱩᱢᱟᱱᱟᱜ ᱢᱤᱫ ᱵᱟᱪᱷᱱᱟᱣᱟᱱᱟᱜ ᱦᱮᱞᱢᱮᱞ ᱨᱮ ᱞᱮᱠᱪᱟᱨ ᱮ ᱮᱢᱟ᱾ ᱮᱱᱰᱤᱮ ᱜᱩᱴᱟᱜ ᱥᱟᱯᱲᱟᱣ ᱛᱮᱱᱟᱜ ᱚᱱᱟ ᱵᱟᱪᱷᱱᱟᱣ ᱦᱮᱞᱢᱮᱞ ᱨᱮ ᱛᱮᱞᱩᱜᱩ ᱫᱮᱥᱚᱢ ᱯᱟᱨᱴᱤ ᱨᱤᱱᱤᱡ ᱢᱩᱠᱷᱤᱭᱟᱹ ᱢᱟᱱᱚᱛᱟᱱ ᱮᱱ ᱪᱚᱱᱫᱨᱚᱵᱟᱵᱩ ᱱᱟᱭᱰᱩ ᱟᱨ ᱡᱚᱱᱚᱥᱮᱱᱟ ᱯᱟᱨᱴᱤ ᱨᱤᱱᱤᱡ ᱢᱩᱠᱷᱤᱭᱟᱹ ᱯᱚᱵᱚᱱ ᱠᱚᱞᱞᱟᱱ ᱛᱤᱠᱤᱱ ᱦᱚᱸ ᱥᱮᱴᱮᱨ ᱠᱤᱱ ᱛᱟᱦᱮᱱᱟ᱾ ᱱᱚᱣᱟ ᱜᱮ ᱢᱟᱱᱚᱛᱟᱱ ᱢᱟᱨᱟᱝ ᱢᱚᱱᱛᱨᱤᱭᱟᱜ ᱯᱳᱭᱞᱳ ᱵᱟᱪᱷᱱᱟᱣᱟᱱᱟᱜ ᱦᱮᱞᱢᱮᱞ᱾ ᱢᱮᱱ ᱛᱚᱨᱟ ᱜᱟᱱᱚᱜᱼᱟ, ᱫᱟᱨᱟᱠᱟᱱ ᱢᱮ ᱪᱟᱸᱫᱳ ᱨᱮᱭᱟᱜ 13 ᱢᱟᱹᱦᱤᱛ ᱚᱱᱫᱷᱨᱚ ᱯᱨᱚᱫᱮᱥ ᱯᱚᱱᱚᱛ ᱨᱮ ᱢᱤᱫ ᱥᱟᱶᱛᱮ ᱞᱳᱠᱥᱚᱵᱷᱟ ᱟᱨ ᱯᱚᱱᱚᱛ ᱵᱤᱫᱷᱟᱱᱥᱚᱵᱷᱟ ᱵᱟᱪᱷᱱᱟᱣ ᱫᱚ ᱥᱟᱯᱲᱟᱣᱚᱜᱼᱟ᱾ ᱞᱳᱠᱥᱚᱵᱷᱟ ᱟᱨ ᱯᱩᱱ ᱜᱚᱴᱟᱝ ᱵᱤᱫᱷᱟᱱᱥᱚᱵᱷᱟ ᱵᱟᱪᱷᱱᱟᱣ ᱨᱮᱭᱟᱜ ᱢᱟᱦᱟ ᱢᱟᱹᱦᱤᱛ ᱩᱪᱷᱟᱹᱱ ᱥᱟᱶ ᱥᱟᱶᱛᱮ ᱟᱭᱢᱟ ᱜᱚᱴᱟᱝ ᱢᱟᱱᱟᱣᱵᱟᱪᱚᱠ ᱠᱟᱛᱷᱟ ᱠᱚ ᱨᱮᱭᱟᱜ ᱦᱩᱠᱩᱢ ᱠᱟᱛᱷᱟ ᱦᱚᱸ ᱵᱟᱪᱷᱚᱱ ᱠᱚᱢᱤᱥᱚᱱ ᱯᱟᱦᱴᱟ ᱠᱷᱚᱱ ᱩᱪᱷᱟᱹᱱ ᱥᱚᱫᱚᱨ ᱟᱠᱟᱱᱟ᱾ ᱚᱱᱟ ᱢᱟᱱᱟᱣᱵᱟᱪᱚᱠ ᱟᱱᱟᱜ ᱦᱩᱠᱩᱢ ᱡᱷᱚᱛᱚᱢ ᱠᱮᱵᱤᱱᱮᱴ ᱥᱚᱪᱤᱵᱽ, ᱡᱷᱚᱛᱚᱢ ᱯᱚᱱᱚᱛ ᱨᱮᱱ ᱢᱩᱠᱷᱤᱭᱟᱹ ᱥᱚᱪᱤᱵᱽ ᱟᱨ ᱢᱩᱠᱷᱤᱭᱟᱹ ᱵᱟᱪᱷᱚᱱ ᱚᱯᱷᱤᱥᱟᱨ ᱠᱚᱴᱷᱮᱱ ᱵᱷᱮᱡᱟ ᱠᱟᱛᱮ ᱢᱮᱱ ᱟᱠᱟᱱᱟ ᱡᱮ ᱵᱷᱳᱴ ᱟᱛᱟᱝ ᱨᱮᱭᱟᱜ ᱢᱟᱦᱟ ᱢᱟᱹᱦᱤᱛ ᱩᱪᱷᱟᱹᱱ 24 ᱴᱟᱲᱟᱝ ᱵᱷᱤᱛᱨᱤ ᱛᱮ ᱥᱚᱨᱠᱟᱨᱤ ᱥᱚᱢᱯᱚᱛᱛᱤ ᱪᱮᱛᱟᱱ ᱞᱟᱜᱟᱣ ᱡᱷᱚᱛᱚᱢ ᱯᱳᱥᱴᱟᱨ ᱟᱨ ᱵᱷᱤᱛ ᱠᱚᱨᱮᱱᱟᱜ ᱚᱞ ᱢᱩᱪᱷᱟᱹᱣ ᱢᱮᱴᱟᱣ ᱨᱮᱭᱟᱜ ᱠᱟᱛᱷᱟ ᱢᱮᱱ ᱟᱠᱟᱱᱟ᱾ ᱢᱩᱠᱷᱤᱭᱟᱹ ᱵᱟᱪᱷᱚᱱ ᱠᱚᱢᱤᱥᱚᱱᱟᱨ ᱢᱟᱱᱚᱛᱟᱱ ᱨᱟᱡᱤᱵᱽ ᱠᱩᱢᱟᱨ ᱦᱚᱞᱟ ᱱᱟᱣᱟ ᱫᱤᱞᱞᱤ ᱨᱮ ᱠᱷᱚᱵᱚᱨᱤᱭᱟᱹ ᱠᱚᱴᱷᱮᱱ ᱩᱪᱷᱟᱹᱱ ᱞᱮᱠᱟᱛᱮ, ᱫᱟᱨᱟᱠᱟᱱ ᱮᱯᱨᱤᱞ ᱪᱟᱸᱫᱳ ᱨᱮᱭᱟᱜ 19 ᱢᱟᱹᱦᱤᱛ ᱠᱷᱚᱱ ᱮᱛᱚᱦᱚᱵ ᱠᱟᱛᱮ ᱢᱳᱴ ᱮᱭᱟᱭ ᱫᱚᱯᱷᱮ ᱛᱮ ᱯᱚᱱᱚᱛ ᱡᱟᱠᱟᱛ ᱨᱮ 18 ᱟᱱᱟᱜ ᱞᱳᱠᱥᱚᱵᱷᱟ ᱵᱟᱪᱷᱱᱟᱣ ᱠᱚᱨᱟᱣ ᱨᱮᱭᱟᱜ ᱠᱟᱛᱷᱟᱭ ᱩᱪᱷᱟᱹᱱ ᱟᱠᱟᱫᱟ᱾ ᱵᱟᱪᱷᱚᱱ ᱠᱚᱢᱤᱥᱚᱱ ᱛᱮᱦᱮᱧ ᱟᱠᱚᱣᱟᱜ ᱣᱮᱵᱥᱟᱭᱤᱴ ᱨᱮ ᱫᱤᱥᱚᱢ ᱨᱮᱭᱟᱜ ᱥᱤᱨᱟᱹ ᱟᱫᱟᱞᱚᱛ ᱥᱩᱯᱨᱤᱢ ᱠᱳᱨᱴ ᱠᱷᱚᱱ ᱧᱟᱢ ᱤᱞᱮᱠᱴᱳᱨᱟᱞ ᱵᱚᱱᱰ ᱤᱫᱤ ᱠᱟᱛᱮ ᱟᱭᱢᱟ ᱜᱚᱴᱟᱝ ᱛᱚᱛᱛᱷᱚ ᱠᱚ ᱟᱯᱞᱳᱰ ᱟᱠᱟᱫᱟ᱾ ᱱᱚᱣᱟ ᱛᱚᱛᱛᱷᱚ ᱫᱚ www.eci.gov.in ᱠᱷᱚᱱ ᱧᱟᱢᱚᱜᱚᱜᱼᱟ᱾ ᱵᱟᱪᱷᱚᱱ ᱠᱚᱢᱤᱥᱚᱱ ᱢᱤᱫ ᱧᱮᱛᱮᱞ ᱨᱮᱭ ᱥᱚᱫᱚᱨ ᱟᱠᱟᱫᱟ ᱡᱮ ᱥᱩᱯᱨᱤᱢ ᱠᱳᱨᱴ ᱦᱩᱠᱩᱢ ᱞᱮᱠᱟᱛᱮ ᱟᱭᱢᱟ ᱨᱟᱡᱽᱟᱹᱨᱤ ᱫᱚᱞ ᱫᱚ ᱵᱚᱱᱫᱷᱚᱠ ᱠᱷᱟᱢ ᱨᱮ ᱟᱠᱚᱣᱟᱜ ᱤᱞᱮᱠᱴᱳᱨᱟᱞ ᱵᱚᱱᱰ ᱥᱟᱛᱟᱢ ᱟᱱᱟᱜ ᱛᱚᱛᱛᱷᱚ ᱫᱚᱠᱚ ᱡᱚᱢᱟᱣ ᱟᱠᱟᱫᱟ᱾ ᱟᱨ ᱚᱱᱟᱜᱮ ᱥᱩᱯᱨᱤᱢ ᱠᱳᱨᱴ ᱫᱚ ᱵᱟᱪᱷᱚᱱ ᱠᱚᱢᱤᱥᱚᱱ ᱴᱷᱮᱱ ᱢᱤᱫᱴᱟᱝ ᱯᱮᱱ ᱰᱨᱟᱭᱤᱵᱷ ᱟᱨ ᱚᱞ ᱟᱠᱷᱚᱨ ᱛᱮᱭ ᱵᱷᱮᱡᱟ ᱨᱩᱣᱟᱹᱲ ᱟᱠᱟᱫᱟ᱾ ᱚᱱᱟ ᱛᱚᱛᱛᱷᱚ ᱜᱮ ᱵᱟᱪᱷᱚᱱ ᱠᱚᱢᱤᱥᱚᱱ ᱫᱚ ᱛᱮᱦᱮᱧ ᱟᱠᱚᱣᱟᱜ ᱣᱮᱵᱥᱟᱭᱤᱴ ᱨᱮᱠᱚ ᱟᱯᱞᱳᱰ ᱟᱠᱟᱫᱟ᱾ ᱱᱚᱰᱮ ᱠᱷᱚᱱ ᱚᱠᱟ ᱨᱟᱡᱽᱟᱹᱨᱤ ᱫᱚᱞ ᱚᱠᱟ ᱥᱮᱨᱢᱟ ᱛᱤᱱᱟᱹᱜ ᱠᱟᱹᱣᱰᱤ ᱠᱚ ᱧᱟᱢ ᱟᱠᱟᱫᱟ, ᱚᱱᱟ ᱨᱮᱭᱟᱜ ᱡᱷᱚᱛᱚᱢ ᱦᱤᱥᱟᱹᱵ ᱱᱤᱠᱟᱹᱥ ᱢᱮᱱᱟᱜ ᱟᱠᱟᱫᱟ᱾ ᱵᱤᱫᱮᱥ ᱢᱚᱱᱛᱨᱤ ᱢᱟᱱᱚᱛᱟᱱ ᱮᱥ ᱡᱚᱭᱥᱚᱝᱠᱚᱨ ᱮ ᱢᱮᱱ ᱟᱠᱟᱫᱟ ᱡᱮ ᱪᱤᱱ ᱫᱤᱥᱚᱢ ᱢᱩᱠᱟᱵᱤᱞᱟᱭ ᱨᱮ ᱟᱵᱚ ᱫᱤᱥᱚᱢ ᱫᱚ ᱫᱤᱥᱚᱢ ᱨᱮ ᱛᱮᱭᱟᱨᱚᱜ ᱡᱤᱱᱤᱥᱯᱟᱹᱛᱤ ᱪᱮᱫ ᱵᱮᱣᱦᱟᱨ ᱪᱮᱛᱟᱱ ᱜᱩᱨᱩᱛᱛᱚ ᱮᱢ ᱞᱮᱠ ᱠᱟᱱᱟ᱾ ᱪᱤᱱ ᱥᱤᱢᱟᱹ ᱟᱲᱮ ᱤᱫᱤ ᱠᱟᱛᱮ ᱠᱷᱚᱵᱚᱨᱤᱭᱟᱹ ᱠᱚᱣᱟᱜ ᱢᱤᱫ ᱠᱩᱠᱞᱤ ᱨᱮᱭᱟᱜ ᱛᱮᱞᱟ ᱞᱮᱠᱟᱛᱮ ᱢᱟᱱᱚᱛᱟᱱ ᱡᱚᱭᱥᱚᱝᱠᱚᱨ ᱮ ᱢᱮᱱ ᱟᱠᱟᱫᱟ ᱡᱮ ᱯᱟᱨᱚᱢᱮᱱ 10 ᱥᱮᱨᱢᱟ ᱨᱮ ᱵᱷᱟᱨᱚᱛ ᱫᱚ ᱟᱯᱲᱮᱭᱟᱜ ᱢᱮᱱᱩᱯᱷᱮᱠᱪᱟᱨᱤᱝ ᱴᱷᱟᱶ ᱨᱮ ᱵᱟᱹᱲᱛᱤ ᱜᱩᱨᱩᱛᱛᱚᱭ ᱮᱢᱮᱫ ᱠᱟᱱᱟ᱾ ᱯᱟᱨᱚᱢᱮᱱ 2022 ᱥᱟᱞ ᱨᱮ ᱜᱟᱞᱣᱟᱱ ᱨᱮ ᱵᱷᱟᱨᱚᱛ ᱟᱨ ᱪᱤᱱ ᱛᱟᱞᱟᱨᱮ ᱛᱟᱯᱟᱢ ᱛᱩᱯᱩᱫ ᱛᱟᱭᱚᱢ ᱵᱷᱟᱨᱚᱛ ᱫᱚ ᱪᱤᱱ ᱫᱤᱥᱚᱢ ᱥᱟᱞᱟᱜ ᱮ ᱜᱟᱞᱢᱟᱨᱟᱣ ᱮ ᱛᱚᱸᱜᱮ ᱟᱠᱟᱫᱟ ᱟᱨ ᱱᱟᱣᱟ ᱠᱟᱭᱛᱮ ᱡᱟᱦᱟᱱ ᱵᱟᱹᱲᱤᱡ ᱜᱷᱚᱴᱚᱱ ᱫᱚ ᱵᱟᱝ ᱜᱷᱚᱴᱟᱣ ᱟᱠᱟᱱᱟ ᱢᱮᱱᱛᱮ ᱦᱚᱸ ᱢᱟᱱᱚᱛᱟᱱ ᱡᱚᱭᱥᱚᱝᱠᱚᱨ ᱫᱚᱭ ᱧᱩᱢ ᱛᱚᱨᱟᱣ ᱟᱠᱟᱫᱟ᱾ ᱥᱚᱱᱫᱮᱥᱠᱷᱟᱞᱤ ᱨᱮ ᱯᱟᱨᱚᱢᱮᱱ 5 ᱡᱟᱱᱩᱣᱟᱨᱤ ᱦᱤᱞᱳᱜ ᱤᱰᱤ ᱨᱮᱱ ᱚᱯᱷᱤᱥᱟᱨ ᱠᱚ ᱪᱮᱛᱟᱱ ᱡᱟᱸᱜᱮ ᱡᱟᱨᱯᱟ ᱜᱷᱚᱴᱚᱱ ᱨᱮ ᱥᱮᱠᱷ ᱥᱟᱦᱟᱡᱟᱦᱟᱱ ᱵᱚᱠᱚᱛ ᱛᱮᱫ ᱥᱮᱠᱷ ᱟᱞᱚᱢᱜᱤᱨ ᱥᱟᱶᱛᱮ ᱛᱚᱞ ᱟᱠᱟᱫ ᱠᱚ ᱯᱮ ᱡᱚᱱᱟᱣ ᱫᱚ 5 ᱢᱟᱦᱟ ᱞᱟᱹᱜᱤᱫ ᱥᱤᱵᱤᱟᱭ ᱟᱜ ᱦᱮᱯᱷᱟᱡᱚᱛ ᱨᱮ ᱫᱚᱦᱚ ᱨᱮᱭᱟᱜ ᱦᱩᱠᱩᱢ ᱵᱚᱥᱤᱨᱦᱟᱴ ᱢᱚᱦᱠᱩᱢᱟ ᱟᱫᱟᱞᱚᱛ ᱮ ᱮᱢ ᱟᱠᱟᱫᱟ᱾ ᱱᱤᱡᱟᱢ ᱯᱮᱞᱮᱥ ᱨᱮ ᱦᱚᱞᱟ ᱞᱮᱛᱟᱲ 9 ᱴᱟᱲᱟᱝ ᱫᱷᱩᱨᱤᱭᱟᱹ ᱡᱮᱨᱟ ᱛᱟᱭᱚᱢ ᱟᱞᱚᱢᱜᱤᱨ ᱥᱟᱶᱛᱮ ᱥᱟᱦᱟᱡᱟᱦᱟᱱ ᱨᱮᱱ ᱥᱩᱯᱩᱨ ᱥᱟᱹᱜᱟᱹᱭᱟᱱ ᱵᱮᱯᱟᱨᱤ ᱢᱟᱯᱷᱩᱡᱟᱨ ᱢᱳᱞᱞᱟ ᱟᱨ ᱥᱤᱨᱟᱡᱩᱞ ᱢᱳᱞᱞᱟ ᱛᱮᱠᱚ ᱫᱚ ᱥᱤᱵᱤᱟᱭ ᱯᱟᱦᱴᱟ ᱠᱷᱚᱱ ᱠᱚ ᱮᱨᱮᱥᱴ ᱟᱠᱟᱫ ᱠᱚᱣᱟ᱾ ᱱᱚᱛᱮ ᱤᱰᱤ ᱪᱮᱛᱟᱱ ᱡᱟᱨᱯᱟ ᱜᱷᱚᱴᱚᱱ ᱨᱮ ᱛᱮᱦᱮᱧ ᱦᱚᱸ ᱥᱮᱠᱷ ᱥᱟᱦᱟᱡᱟᱦᱟᱱ ᱨᱮᱱ ᱥᱩᱨ ᱥᱟᱹᱜᱟᱹᱭᱟᱱ ᱵᱮᱯᱟᱨᱤ ᱯᱷᱟᱨᱩᱠ ᱯᱟᱭᱤᱠ ᱥᱟᱶᱛᱮ ᱟᱨᱦᱚᱸ ᱵᱟᱨ ᱡᱚᱱᱟ ᱱᱤᱡᱟᱢ ᱯᱮᱞᱮᱥ ᱨᱮᱠᱚ ᱡᱮᱨᱟᱭᱮᱫ ᱠᱤᱱᱟ᱾ ᱤᱝᱨᱮᱡᱤ ᱱᱟᱣᱟ ᱥᱮᱨᱢᱟ ᱮᱛᱚᱦᱚᱵ ᱢᱟᱦᱟ ᱦᱤᱞᱳᱜ ᱠᱷᱚᱱ ᱯᱚᱱᱚᱛ ᱡᱟᱠᱟᱛ ᱠᱚᱨᱮ ᱱᱟᱜ ᱵᱟᱝᱞᱟ ᱥᱚᱦᱟᱭᱚᱛᱟ ᱠᱮᱱᱫᱨᱚ ᱛᱟᱞᱟᱛᱮ ᱚᱛ ᱦᱟᱥᱟ, ᱚᱲᱟᱜ ᱫᱩᱣᱟᱹᱨ ᱥᱟᱶᱛᱮ ᱥᱚᱢᱯᱚᱛᱛᱤ ᱠᱚ ᱨᱮᱭᱟᱜ ᱥᱮᱱᱮᱞᱮᱫ ᱯᱚᱨᱤᱥᱮᱵᱟ ᱮᱛᱚᱦᱚᱵ ᱥᱟᱶ ᱥᱟᱶᱛᱮ ᱱᱮ ᱦᱚᱲ ᱱᱚᱣᱟ ᱥᱩᱵᱤᱫᱷᱟ ᱠᱚ ᱧᱟᱢ ᱞᱟᱹᱜᱤᱫ ᱠᱚ ᱞᱟᱦᱟ ᱦᱤᱡᱩᱜ ᱠᱟᱱᱟ ᱢᱮᱱᱛᱮ ᱵᱟᱰᱟᱭᱚᱜ ᱠᱟᱱᱟ᱾ ᱡᱟᱱᱩᱣᱟᱨᱤ ᱪᱟᱸᱫᱚ ᱠᱷᱚᱱ ᱱᱮ ᱦᱟᱹᱵᱤᱡ ᱟᱭ ᱩᱢᱟᱹᱱ BSK ᱢᱮᱱᱮ ᱵᱟᱝᱞᱟ ᱥᱚᱦᱟᱭᱚᱛᱟ ᱠᱮᱱᱫᱨᱚ ᱛᱟᱞᱟᱛᱮ 12,000 ᱥᱚᱢᱯᱚᱛᱛᱤ ᱢᱟᱹᱱᱢᱤ ᱠᱚ ᱥᱮᱞᱮᱫ ᱟᱠᱟᱫ ᱛᱟᱠᱚᱣᱟ᱾ ᱟᱨ ᱱᱚᱣᱟ ᱵᱟᱵᱚᱛ ᱥᱚᱨᱠᱟᱨᱟᱜ 3 ᱠᱟᱨᱳᱲ ᱞᱮᱠᱟ ᱨᱮᱵᱷᱤᱱᱤᱭᱩ ᱢᱮᱱᱮ ᱨᱟᱡᱚᱥᱣᱚ ᱟᱹᱫᱟᱹᱭ ᱟᱠᱟᱱᱟ ᱢᱮᱱᱛᱮ ᱯᱚᱱᱚᱛ ᱠᱟᱹᱣᱰᱤ ᱰᱤᱯᱟᱨᱴ ᱟᱜ ᱰᱚᱜᱚᱨ ᱨᱮ ᱥᱚᱫᱚᱨ ᱟᱠᱟᱱᱟ᱾ ᱱᱚᱣᱟ ᱱᱟᱯᱟᱭ ᱚᱨᱡᱚ ᱧᱟᱢ ᱛᱟᱭᱚᱢ ᱚᱛ ᱦᱟᱥᱟ ᱤᱫᱤ ᱠᱟᱛᱮ ᱟᱨᱦᱚᱸ ᱢᱤᱫᱴᱟᱝ ᱯᱚᱨᱤᱥᱮᱵᱟ ᱥᱩᱨ ᱫᱤᱱ ᱜᱮ ᱮᱛᱚᱦᱚᱵᱚᱜᱼᱟ᱾ ᱚᱱᱟ ᱛᱟᱞᱟᱛᱮ ᱱᱮ ᱦᱚᱲ ᱠᱚ ᱟᱠᱚᱣᱟᱜ ᱢᱟᱨᱮ ᱫᱚᱞᱤᱞ ᱨᱮᱭᱟᱜ ᱛᱚᱛᱛᱷᱚ ᱦᱚᱸᱠᱚ ᱵᱟᱰᱟᱭ ᱫᱟᱲᱮᱭᱟᱜᱼᱟ ᱟᱨ ᱱᱚᱣᱟᱛᱮ ᱫᱟᱞᱟᱞᱟᱜ ᱛᱤ ᱠᱷᱚᱱ ᱩᱱᱠᱩ ᱠᱚ ᱫᱩᱜᱚᱜᱼᱟ᱾ ᱫᱚᱛᱛᱟᱛᱨᱮᱭᱚ ᱦᱳᱥᱟᱵᱟᱞᱮ ᱨᱟᱥᱴᱨᱤᱭᱚ ᱥᱚᱭᱚᱝ ᱥᱮᱵᱚᱠ ᱥᱚᱝᱜᱷᱚ ᱢᱮᱱᱮ RSS ᱨᱮᱱ ᱢᱟᱬᱛᱮ ᱥᱩᱛᱨᱮᱫ ᱞᱮᱠᱟᱛᱮ ᱟᱨᱦᱚᱸ ᱫᱚᱦᱲᱟ ᱠᱟᱭᱛᱮ ᱵᱟᱪᱷᱱᱟᱣ ᱟᱠᱟᱱᱟ᱾ ᱢᱚᱦᱟᱨᱟᱥᱴᱨᱚ ᱯᱚᱱᱚᱛ ᱱᱟᱜᱽᱯᱩᱨ ᱨᱮ RSS ᱟᱜ ᱚᱠᱷᱤᱞ ᱵᱷᱟᱨᱚᱛᱤᱭᱚ ᱯᱨᱚᱛᱤᱱᱤᱫᱷᱤ ᱦᱮᱞᱢᱮᱞ ᱨᱮ ᱫᱚᱛᱛᱟᱛᱨᱮᱭᱚ ᱦᱳᱥᱟᱵᱮᱞ ᱫᱚ ᱫᱟᱨᱟᱠᱟᱱ 3 ᱥᱮᱨᱢᱟ ᱞᱟᱹᱜᱤᱫ RSS ᱨᱤᱱᱤᱡ ᱢᱟᱬᱛᱮ ᱥᱩᱛᱨᱮᱫ ᱞᱮᱠᱟᱛᱮ ᱠᱚ ᱵᱟᱦᱞᱤ ᱨᱩᱣᱟᱹᱲ ᱟᱠᱟᱫᱮᱭᱟ᱾ ᱫᱤᱞᱞᱤ ᱨᱮᱭᱟᱜ ᱚᱨᱩᱱ ᱡᱮᱴᱞᱤ ᱥᱴᱮᱰᱤᱭᱟᱢ ᱨᱮ ᱛᱤᱨᱞᱟᱹ ᱠᱚᱣᱟᱜ ᱯᱨᱤᱢᱤᱭᱟᱨ ᱞᱤᱜᱽ ᱠᱨᱤᱠᱮᱴ ᱢᱮᱪ ᱨᱮᱭᱟᱜ ᱯᱷᱟᱭᱱᱮᱞ ᱠᱷᱮᱞᱚᱸᱰ ᱨᱮ ᱛᱮᱦᱮᱧ ᱫᱤᱞᱞᱤ ᱠᱮᱯᱤᱴᱟᱞᱥ ᱟᱨ ᱨᱚᱭᱮᱞ ᱪᱮᱞᱮᱧᱡᱟᱨ ᱵᱮᱝᱜᱟᱞᱳᱨ ᱠᱤᱱ ᱥᱟᱢᱟᱝᱚᱜᱼᱟ᱾ ᱠᱷᱮᱞᱚᱸᱰ ᱫᱚ ᱮᱛᱚᱦᱚᱵᱚᱜᱼᱟ ᱥᱤᱸᱜᱟᱹᱲ 7 ᱴᱟᱲᱟᱝ 30 ᱴᱤᱬᱤᱡ ᱨᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱟᱦᱤᱛᱛᱚ ᱮᱠᱟᱰᱮᱢᱤ ᱥᱤᱨᱯᱟᱹ ᱦᱟᱢᱮᱴᱤᱡ ᱢᱟᱱᱚᱛᱟᱱ ᱴᱩᱲᱤᱭᱟᱹ ᱪᱟᱸᱫᱽ ᱵᱟᱥᱠᱮ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱤᱛᱟᱨᱟᱢ ᱵᱟᱥᱠᱮ᱾ ᱟᱠᱷᱲᱟ ᱫᱚ ᱩᱪᱷᱟᱹᱱ᱾ ᱥᱟᱱᱛᱟᱲᱤ ᱟᱠᱷᱲᱟ ᱨᱮ ᱛᱮᱦᱮᱧ ᱫᱚ ᱱᱮᱣᱛᱟ ᱦᱩᱭ ᱟᱠᱟᱱᱟ ᱧᱩᱛᱩᱢᱟᱱ ᱚᱱᱚᱞᱤᱭᱟᱹ ᱟᱨ ᱯᱟᱛᱷᱟᱢ ᱥᱟᱥᱟᱯᱲᱟᱣᱤᱡ ᱢᱟᱱᱚᱛᱟᱱ ᱴᱩᱲᱤᱭᱟᱹ ᱪᱟᱸᱫᱽ ᱵᱟᱥᱠᱮ, ᱡᱟᱦᱟᱸᱭ ᱫᱚ ᱡᱟᱹᱥᱛᱤ ᱠᱟᱭ ᱦᱚᱲ ᱜᱮ ᱴᱤᱥᱤ ᱵᱟᱥᱠᱮ ᱥᱮ ᱛᱟᱨᱟᱥᱤᱧ ᱵᱟᱥᱠᱮ ᱧᱩᱛᱩᱢ ᱛᱮᱠᱚ ᱵᱟᱰᱟᱭᱮᱭᱟ᱾ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ ᱫᱮ ᱡᱚᱦᱟᱨ᱾ ᱡᱚᱦᱟᱨ ᱜᱮ᱾ ᱱᱚᱰᱮ ᱞᱟᱹᱭ ᱛᱚᱨᱟ ᱦᱩᱭᱩᱜ ᱠᱟᱱᱟ, ᱴᱤᱥᱤ ᱵᱟᱥᱠᱮ ᱜᱚᱢᱠᱮ ᱫᱚ ᱡᱚᱵᱟ ᱵᱟᱦᱟ ᱱᱚᱣᱟ ᱠᱟᱹᱦᱱᱤ ᱯᱩᱛᱷᱤ ᱠᱷᱟᱹᱛᱤᱨ ᱥᱟᱱᱛᱟᱲᱤ ᱯᱟᱹᱨᱥᱤ ᱞᱟᱹᱜᱤᱫ ᱛᱮ 2023 ᱥᱟᱹᱦᱤᱛ ᱨᱮᱭᱟᱜ ᱥᱟᱦᱤᱛᱛᱚ ᱮᱠᱟᱰᱮᱢᱤ ᱥᱤᱨᱯᱟᱹᱭ ᱦᱟᱢᱮᱴ ᱟᱠᱟᱫᱟ᱾ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱛᱟᱦᱮᱸᱭᱮᱱᱟ᱾ ᱢᱟ, ᱥᱟᱨᱦᱟᱣ ᱜᱮ ᱤᱧ ᱯᱟᱦᱴᱟ ᱥᱮᱫ ᱠᱷᱚᱱ ᱦᱚᱸ ᱟᱯᱮ ᱥᱟᱱᱟᱢ ᱠᱚ᱾ ᱜᱚᱢᱠᱮ, ᱱᱚᱰᱮ ᱮᱛᱚᱦᱚᱵ ᱨᱮᱜᱮ ᱞᱟᱹᱭ ᱛᱟᱵᱚᱱ ᱢᱮ, ᱡᱚᱵᱟ ᱵᱟᱦᱟ ᱡᱟᱦᱟᱸ ᱠᱟᱹᱦᱱᱤ ᱯᱩᱛᱷᱤ ᱠᱷᱟᱹᱛᱤᱨ ᱥᱤᱨᱯᱟᱹᱢ ᱧᱟᱢ ᱟᱠᱟᱫᱟ, ᱚᱱᱟ ᱵᱟᱵᱚᱛ ᱠᱟᱹᱴᱤᱡ ᱞᱟᱹᱭ ᱟᱵᱚᱱ ᱢᱮ᱾ ᱡᱚᱵᱟ ᱵᱟᱦᱟ ᱠᱟᱹᱦᱱᱤ ᱯᱩᱛᱷᱤ ᱫᱚ 2021 ᱥᱟᱞ ᱨᱮ ᱩᱪᱷᱟᱹᱱ ᱟᱠᱟᱱᱟ᱾ ᱟᱨ ᱱᱚᱣᱟ ᱠᱟᱹᱦᱱᱤ ᱯᱩᱛᱷᱤ ᱨᱮ 120 ᱜᱚᱴᱟᱝ ᱠᱟᱹᱦᱱᱤ ᱢᱮᱱᱟᱜᱼᱟ᱾ ᱱᱚᱣᱟ ᱡᱷᱚᱛᱚᱢ ᱠᱟᱹᱦᱱᱤ ᱜᱮ ᱧᱮᱞ ᱞᱮᱠᱷᱟᱱ ᱫᱩᱞᱟᱹᱲ ᱵᱷᱟᱵᱽ ᱨᱮᱱᱟᱜ ᱠᱟᱹᱦᱱᱤ ᱠᱚ ᱱᱚᱰᱮ ᱜᱟᱛᱮ ᱢᱮᱥᱟ ᱟᱠᱟᱱᱟ᱾ ᱟᱫᱚ ᱟᱵᱚ ᱛᱮᱦᱮᱧ ᱱᱚᱝᱠᱟ ᱢᱤᱫᱴᱟᱝ ᱱᱚᱣᱟ ᱢᱤᱞᱮᱱᱤᱭᱟᱢ ᱡᱩᱜᱽ ᱨᱮ ᱱᱚᱝᱠᱟ ᱢᱤᱫᱴᱟᱝ ᱵᱟᱥᱛᱚᱵ ᱟᱵᱚ ᱡᱟᱭᱜᱟ ᱠᱟᱱᱟ ᱱᱚᱣᱟ ᱫᱚ, ᱡᱮ ᱛᱮᱦᱮᱧ ᱱᱚᱣᱟ ᱟᱨᱛᱷᱚ ᱥᱟᱢᱟᱡᱤᱠ ᱯᱚᱨᱤᱥᱛᱷᱤᱛᱤ ᱥᱮ ᱢᱮᱱᱫᱚ ᱱᱚᱣᱟ ᱟᱨᱵᱟᱱᱟᱭᱡᱮᱥᱚᱱ ᱥᱮ ᱱᱤᱛᱚᱜ ᱱᱚᱣᱟ ᱥᱤᱞᱯᱟᱭᱚᱱ ᱨᱮᱱᱟᱜ ᱡᱩᱜᱽ ᱨᱮ ᱡᱟᱦᱟᱸ ᱧᱮᱞᱚᱜ ᱠᱟᱱᱟ ᱟᱵᱚᱣᱟᱜ ᱯᱚᱨᱤᱵᱮᱥ ᱥᱮ ᱟᱵᱚ ᱛᱟᱢᱟᱢ ᱱᱚᱣᱟ ᱟᱵᱚ ᱢᱟᱱᱮ ᱫᱤᱥᱚᱢ ᱨᱮᱱᱟᱜ ᱡᱟᱦᱟᱸ ᱚᱵᱚᱥᱛᱷᱟ ᱥᱮ ᱱᱤᱛ ᱟᱵᱚᱣᱟᱜ ᱢᱟᱹᱱᱢᱤ ᱠᱚᱨᱮᱱᱟᱜ ᱡᱟᱦᱟᱸ ᱚᱵᱚᱥᱛᱷᱟ, ᱚᱱᱟᱨᱮ ᱧᱮᱞᱚᱜ ᱠᱟᱱᱟ ᱚᱸᱰᱮ ᱡᱟᱦᱟᱸ ᱞᱮᱠᱟ ᱢᱤᱫᱴᱟᱝ ᱜᱷᱟᱨᱚᱸᱡᱽ ᱨᱮᱱ ᱥᱤ ᱯᱩᱨᱩᱥ ᱠᱤᱱ ᱡᱟᱦᱟᱸ ᱞᱮᱠᱟᱱ ᱥᱟᱹᱜᱟᱹᱭ ᱥᱮ ᱡᱟᱦᱟᱸ ᱛᱤᱱᱠᱟ ᱱᱚᱣᱟ ᱟᱹᱠᱤᱱᱟᱜ ᱢᱩᱫᱽᱨᱮ ᱥᱚᱢᱯᱚᱨᱠᱚ ᱛᱟᱦᱮᱸ ᱡᱟᱹᱨᱩᱲ ᱠᱟᱱᱟ᱾ ᱟᱨ ᱡᱟᱹᱨᱩᱲ ᱫᱚᱦᱚ ᱫᱚ ᱢᱮᱱᱟᱜ ᱜᱮᱭᱟ, ᱚᱱᱠᱟᱱ ᱥᱚᱢᱯᱚᱨᱠᱚ ᱥᱟᱹᱜᱟᱹᱭ ᱫᱚ ᱢᱮᱱᱟᱜ ᱜᱮᱭᱟ᱾ ᱚᱱᱟ ᱥᱟᱶ ᱥᱟᱶᱛᱮ ᱧᱮᱞᱚᱜ ᱠᱟᱱᱟ ᱮᱠᱥᱴᱨᱟ ᱢᱮᱨᱤᱴᱟᱞ ᱮᱯᱷᱮᱭᱟᱨᱥ ᱢᱮᱱᱟᱜᱼᱟ, ᱢᱮᱱᱫᱚ ᱟᱨᱦᱚᱸ ᱱᱚᱝᱠᱟ ᱮᱴᱟᱜ ᱦᱚᱲ ᱥᱟᱞᱟᱜ ᱱᱚᱝᱠᱟ ᱫᱩᱞᱟᱹᱲ ᱥᱟᱹᱜᱟᱹᱭ ᱨᱮᱱᱟᱜ ᱱᱚᱣᱟ ᱢᱤᱫᱴᱟᱝ ᱱᱚᱝᱠᱟ ᱢᱤᱫᱴᱟᱝ ᱢᱮᱱᱟᱜᱼᱟ᱾ ᱱᱤᱛᱚᱜ ᱡᱟᱦᱟᱸ ᱦᱚᱭ ᱵᱚᱱ ᱦᱤᱸᱥᱤᱫ ᱵᱚᱱ ᱧᱮᱧᱟᱢ ᱮᱫᱟ ᱱᱚᱣᱟ, ᱟᱨ ᱱᱚᱜᱼᱚᱭ ᱯᱷᱮᱥᱵᱩᱠ ᱡᱩᱜᱽ ᱨᱮ ᱱᱤᱛᱚᱜ ᱫᱚ ᱱᱚᱜᱼᱚ ᱱᱚᱣᱟ ᱠᱚ ᱡᱤᱱᱤᱥ ᱵᱟᱹᱲᱛᱤ ᱦᱩᱭ ᱠᱟᱱᱟ᱾ ᱟᱫᱚ ᱱᱚᱜᱼᱚ ᱱᱚᱣᱟ ᱠᱚ ᱡᱤᱱᱤᱥ ᱠᱚ ᱪᱮᱛᱟᱱ ᱨᱮᱦᱚᱸ ᱱᱚᱣᱟ ᱠᱟᱹᱦᱱᱤ ᱯᱩᱛᱷᱤ ᱨᱮᱱᱟᱜ ᱠᱟᱹᱦᱱᱤ ᱠᱚ ᱢᱮᱱᱟᱜᱼᱟ᱾ ᱟᱫᱚ ᱛᱮᱦᱮᱧᱟᱜ ᱡᱩᱜᱽ ᱫᱚ ᱱᱚᱜᱼᱚ ᱱᱚᱝᱠᱟ ᱟᱵᱚ ᱵᱚᱱ ᱧᱮᱞ ᱮᱫᱟ᱾ ᱟᱨ ᱱᱚᱣᱟ ᱫᱚ ᱥᱩᱫᱷᱩ ᱢᱟᱱᱮ ᱥᱟᱱᱛᱟᱲ ᱥᱩᱢᱩᱝᱟᱜ ᱠᱟᱛᱷᱟ ᱫᱚ ᱱᱚᱰᱮ ᱫᱚ ᱵᱟᱝ ᱞᱟᱹᱭ ᱠᱟᱱᱟ᱾ ᱱᱚᱰᱮ ᱫᱚ ᱮᱴᱟᱜ ᱮᱴᱟᱜ ᱜᱟᱛᱟᱠ ᱨᱮᱱ ᱢᱟᱹᱱᱢᱤ ᱠᱚᱣᱟᱜ ᱡᱟᱦᱟᱸ ᱞᱮᱠᱟ ᱧᱮᱞᱚᱜ ᱠᱟᱱᱟ, ᱛᱮᱦᱮᱧᱟᱜ ᱯᱚᱨᱤᱵᱮᱥ ᱡᱟᱦᱟᱸ ᱞᱮᱠᱟ ᱪᱟᱞᱟᱜ ᱠᱟᱱᱟ ᱟᱨᱠᱤ, ᱚᱱᱠᱟ ᱜᱮ ᱱᱚᱰᱮ ᱥᱟᱵ ᱢᱮᱱᱟᱜᱼᱟ᱾ ᱡᱚᱵᱟ ᱵᱟᱦᱟ ᱠᱟᱹᱦᱱᱤ ᱨᱮᱫᱚ ᱮᱸᱰᱮᱠᱷᱟᱱ ᱞᱟᱹᱭ ᱜᱟᱱᱚᱜᱼᱟ ᱡᱮ ᱱᱤᱛᱚᱜᱟᱜ ᱵᱟᱥᱛᱚᱵᱟᱜ ᱪᱤᱛᱟᱹᱨ ᱜᱮ ᱡᱟᱹᱥᱛᱤ ᱠᱟᱭᱛᱮ ᱥᱟᱵ ᱨᱟᱠᱟᱵ ᱮᱠᱫᱚᱢ ᱟᱠᱟᱱᱟ᱾ ᱵᱟᱥᱛᱚᱵ ᱪᱤᱛᱟᱹᱨ ᱜᱮ ᱱᱚᱰᱮ ᱢᱮᱱᱟᱜᱼᱟ᱾ ᱜᱚᱢᱠᱮ, ᱱᱚᱰᱮ ᱞᱟᱹᱭ ᱛᱟᱵᱚᱱ ᱢᱮ, ᱥᱤᱨᱯᱟᱹ ᱫᱚ ᱛᱤᱥᱮᱢ ᱧᱟᱢ ᱠᱮᱫᱟ? 12ᱭ ᱢᱟᱨᱪ ᱚᱱᱟ ᱥᱤᱨᱯᱟᱹ ᱫᱚᱧ ᱟᱛᱟᱝ ᱠᱟᱫ ᱛᱟᱵᱚᱱᱟ ᱫᱤᱞᱞᱤ ᱥᱟᱦᱤᱛᱛᱚ ᱮᱠᱟᱰᱮᱢᱤ ᱨᱮᱱᱟᱜ ᱠᱟᱢᱟᱱᱤ ᱦᱚᱞ ᱨᱮ᱾ ᱟᱪᱪᱷᱟ, ᱩᱱ ᱚᱠᱛᱚ ᱨᱮᱭᱟᱜ ᱠᱟᱛᱷᱟ ᱞᱟᱹᱭ ᱟᱵᱚᱱ ᱢᱮ, ᱪᱮᱫ ᱞᱮᱠᱟᱢ ᱟᱴᱠᱟᱨ ᱠᱮᱫᱟ? ᱱᱩᱱᱟᱹᱜ ᱪᱮᱦᱨᱟ ᱱᱚᱣᱟ ᱩᱱ ᱦᱤᱞᱳᱜᱟᱜ ᱯᱨᱳᱜᱨᱟᱢ ᱦᱩᱭᱱᱟ, 12 ᱛᱟᱹᱨᱤᱠᱷ ᱨᱮᱱᱟᱜ ᱯᱨᱳᱜᱨᱟᱢ, ᱡᱟᱦᱟᱸ ᱫᱚ ᱤᱧ ᱫᱚ ᱱᱚᱣᱟ ᱱᱚᱝᱠᱟᱱ ᱯᱨᱳᱜᱨᱟᱢ ᱨᱮᱫᱚ ᱛᱤᱥ ᱦᱚᱸ ᱵᱟᱹᱧ ᱥᱮᱞᱮᱫ ᱠᱟᱱᱟ, ᱵᱟᱹᱧ ᱧᱮᱞ ᱟᱠᱟᱫᱟ᱾ ᱟᱫᱚ ᱢᱟᱱᱮ ᱱᱚᱣᱟ ᱛᱤᱱᱟᱹᱜ ᱞᱟᱹᱭᱛᱤᱧ ᱵᱩᱡᱷᱟᱹᱣ ᱦᱚᱪᱚ ᱫᱟᱲᱮᱭᱟᱵᱚᱱ ᱠᱟᱱᱟ, ᱚᱱᱟ ᱵᱟᱹᱧ ᱞᱟᱹᱭ ᱫᱟᱲᱮᱭᱟᱜ ᱠᱟᱱᱟ᱾ ᱛᱚᱵᱮ ᱡᱮ ᱱᱚᱜᱼᱚᱭ 24ᱴᱤ ᱵᱷᱟᱥᱟ ᱨᱮᱱ ᱚᱱᱚᱞᱤᱭᱟᱹ ᱠᱚ, ᱡᱟᱦᱟᱸᱭ ᱫᱚ ᱱᱚᱣᱟ ᱥᱤᱰᱩᱞ ᱞᱮᱝᱜᱩᱭᱮᱡᱽ ᱠᱟᱱᱟ 24ᱴᱤ, ᱩᱱᱠᱩ ᱥᱤᱰᱩᱞ ᱞᱮᱝᱜᱩᱭᱮᱡᱽ ᱨᱮᱱ 24ᱴᱤ ᱨᱮᱱ ᱚᱱᱚᱞᱤᱭᱟᱹ ᱜᱮ ᱚᱸᱰᱮ ᱥᱮᱴᱮᱨ ᱠᱚ ᱛᱟᱦᱮᱸ ᱠᱟᱱᱟ ᱟᱨ ᱮᱠᱫᱚᱢ ᱢᱤᱫ ᱥᱟᱹᱨ ᱛᱮᱠᱚ ᱫᱩᱲᱩᱵ ᱞᱮᱫ ᱞᱮᱭᱟ᱾ ᱟᱨ ᱟᱵᱚᱣᱟᱜ ᱥᱟᱱᱛᱟᱞᱤ ᱫᱚ ᱛᱟᱦᱮᱸ ᱠᱟᱱᱟ ᱥᱚᱝᱥᱠᱨᱤᱛ ᱛᱟᱭᱚᱢ ᱟᱵᱚᱣᱟᱜ ᱥᱟᱱᱛᱟᱞᱤ ᱨᱮᱱᱟᱜ ᱴᱷᱟᱶ ᱫᱚ, ᱚᱱᱟ ᱥᱚᱝᱥᱠᱨᱤᱛ ᱛᱟᱭᱚᱢ ᱜᱮ ᱤᱧ ᱫᱩᱲᱩᱵ ᱮᱱᱟ᱾ ᱟᱨ ᱱᱩᱱᱟᱹᱜ ᱪᱮᱦᱨᱟ ᱚᱸᱰᱮ ᱱᱚᱝᱠᱟ ᱠᱚ ᱢᱮᱱ ᱠᱮᱫᱟ ᱮᱠᱟᱰᱮᱢᱤ ᱨᱮᱱ ᱦᱚᱲ, ᱟᱨ ᱱᱚᱝᱠᱟ ᱪᱮᱦᱨᱟ ᱚᱱᱟ ᱠᱚ ᱩᱪᱷᱟᱹᱱ ᱠᱮᱫᱟ, ᱚᱱᱟ ᱟᱹᱰᱤ ᱨᱟᱹᱥᱠᱟᱹ ᱨᱮᱱᱟᱜ ᱠᱟᱛᱷᱟ, ᱟᱹᱰᱤ ᱢᱟᱱᱮ ᱫᱟᱨᱩᱱ ᱦᱟᱭᱞᱟᱭᱤᱴᱮᱰ ᱨᱮᱱᱟᱜ ᱵᱮᱯᱟᱨ ᱠᱟᱱᱟ᱾ ᱩᱱ ᱨᱮᱱᱟᱜ ᱚᱱᱩᱵᱷᱩᱛᱤ ᱪᱤᱠᱟᱹᱛᱤᱧ ᱢᱮᱱ ᱥᱚᱫᱚᱨᱟ ᱟᱨᱠᱤ, ᱡᱩᱫᱤ ᱡᱟᱦᱟᱸᱭ ᱠᱚ ᱧᱮᱞ ᱟᱠᱟᱫ ᱛᱟᱵᱚᱱᱟ ᱩᱱᱠᱩ ᱠᱚ ᱵᱟᱲᱟᱭᱟ ᱡᱮ, ᱟᱨ ᱡᱟᱦᱟᱸᱭ ᱠᱚ ᱥᱤᱨᱯᱟᱹ ᱠᱚ ᱟᱛᱟᱝ ᱠᱟᱫᱟ ᱩᱱᱠᱩ ᱠᱚ ᱞᱟᱹᱭ ᱫᱟᱲᱮᱭᱟᱜᱼᱟ, ᱥᱮ ᱩᱱᱠᱩ ᱠᱚ ᱵᱟᱰᱟᱭ ᱜᱮᱭᱟ ᱡᱮ ᱪᱮᱫ ᱞᱮᱠᱟ ᱱᱚᱣᱟ ᱨᱮᱱᱟᱜ ᱚᱱᱩᱵᱷᱩᱛᱤ ᱦᱩᱭᱩᱜᱼᱟ᱾ ᱟᱹᱰᱤ ᱢᱚᱡᱽ, ᱟᱹᱰᱤ ᱱᱟᱯᱟᱭ, ᱟᱹᱰᱤ ᱪᱮᱦᱨᱟ᱾ ᱛᱟᱦᱞᱮ ᱩᱱ ᱚᱠᱛᱚ ᱨᱮᱭᱟᱜ ᱡᱟᱦᱟᱸ ᱟᱹᱱᱟᱹᱭᱠᱟᱹᱣ, ᱚᱱᱟ ᱫᱚ ᱢᱚᱪᱟ ᱠᱟᱛᱷᱟ ᱛᱮᱫᱚ ᱞᱟᱹᱭ ᱥᱚᱫᱚᱨ ᱫᱚ ᱢᱩᱥᱠᱤᱞ ᱟᱹᱰᱤ ᱧᱚᱜ ᱜᱮᱭᱟ᱾ ᱟᱡᱷᱟᱴ ᱧᱚᱜ ᱜᱮᱭᱟ ᱟᱨᱠᱤ, ᱪᱮᱫ ᱠᱟᱛᱮᱢ ᱞᱟᱹᱭᱟ? ᱦᱮᱸ᱾ ᱜᱚᱢᱠᱮ, ᱱᱚᱜᱼᱚᱭ ᱡᱮ ᱱᱚᱝᱠᱟᱱ ᱴᱷᱟᱶ ᱦᱟᱹᱵᱤᱡ ᱟᱢᱮᱢ ᱥᱮᱴᱮᱨ ᱟᱠᱟᱱ ᱛᱟᱵᱚᱱᱟ, ᱚᱠᱚᱭᱟᱜ ᱩᱫᱽᱜᱟᱹᱣ ᱡᱷᱚᱛᱚ ᱠᱷᱚᱱ ᱵᱟᱹᱲᱛᱤᱢ ᱧᱟᱢ ᱟᱠᱟᱫᱟ? ᱱᱚᱣᱟ ᱦᱚᱸ ᱟᱹᱰᱤ ᱦᱟᱢᱟᱞ ᱠᱟᱛᱷᱟ ᱠᱟᱱᱟ᱾ ᱛᱮᱦᱮᱧ ᱱᱩᱱ ᱥᱟᱺᱜᱤᱧ ᱞᱟᱦᱟ ᱪᱟᱞᱟᱣ ᱨᱮᱱᱟᱜ ᱟᱹᱰᱤᱜᱟᱱ ᱱᱚᱰᱮ ᱟᱹᱰᱤ ᱦᱚᱲᱟᱜ ᱱᱚᱣᱟ ᱨᱮ ᱮᱱᱮᱢ ᱢᱮᱱᱟᱜ ᱛᱟᱠᱚᱣᱟ᱾ ᱛᱚ ᱟᱹᱰᱤᱜᱟᱱ ᱚᱱᱚᱞᱤᱭᱟᱹ ᱱᱚᱣᱟ ᱨᱮ ᱩᱫᱽᱜᱟᱹᱣ ᱩᱱᱠᱩ ᱴᱷᱮᱱ ᱠᱷᱚᱱ ᱧᱟᱢ ᱠᱟᱫᱟ᱾ ᱟᱵᱚ ᱱᱤᱛ ᱨᱮᱱ ᱡᱟᱦᱟᱸᱭ ᱚᱱᱚᱞᱤᱭᱟᱹ ᱠᱚ ᱢᱮᱱᱟᱜ ᱠᱚᱣᱟ, ᱪᱮᱫ ᱞᱮᱠᱟ ᱠᱷᱮᱨᱣᱟᱞ ᱥᱚᱨᱮᱱ ᱠᱷᱚᱱ ᱮᱛᱚᱦᱚᱵ ᱠᱟᱛᱮ ᱟᱵᱚᱨᱮᱱ ᱯᱚᱨᱤᱢᱚᱞ ᱦᱮᱢᱵᱨᱚᱢ ᱥᱮ ᱢᱟᱨᱥᱟᱞ ᱦᱮᱢᱵᱨᱚᱢ, ᱥᱟᱨᱚᱫᱟ ᱯᱨᱚᱥᱟᱫᱽ ᱠᱤᱥᱠᱩ ᱠᱷᱚᱱ ᱮᱦᱚᱵ ᱠᱟᱛᱮ ᱟᱵᱚᱨᱮᱱ ᱟᱹᱰᱤ ᱟᱭᱢᱟ ᱚᱱᱚᱞᱤᱭᱟᱹ ᱴᱷᱮᱱ ᱠᱷᱚᱱᱟᱜ ᱩᱫᱽᱜᱟᱹᱣ ᱤᱧ ᱧᱟᱢ ᱠᱟᱫᱟ᱾ ᱞᱚᱠᱠᱷᱚᱱ ᱥᱚᱨᱮᱱ ᱠᱚ, ᱫᱚᱢᱚᱭᱚᱱᱛᱤ ᱵᱮᱥᱨᱟ, ᱜᱚᱝᱜᱟᱫᱷᱚᱨ ᱦᱟᱸᱥᱫᱟ ᱠᱷᱚᱱ ᱮᱦᱚᱵ ᱠᱟᱛᱮ ᱟᱵᱚ ᱟᱨ ᱚᱱᱟ ᱢᱟᱲᱟᱝ ᱨᱮᱱ ᱟᱵᱚᱨᱮᱱ ᱥᱟᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱥᱟᱨᱚᱫᱟ ᱯᱨᱚᱥᱟᱫᱽ ᱠᱤᱥᱠᱩ ᱛᱟᱠᱚᱣᱟᱜ, ᱩᱱᱠᱩ ᱴᱷᱮᱱ ᱢᱟ ᱟᱹᱰᱤᱜᱟᱱ ᱩᱫᱽᱜᱟᱹᱣ ᱩᱱᱠᱩ ᱴᱷᱮᱱ ᱧᱟᱢ ᱠᱟᱹᱫᱟᱹᱧ᱾ ᱵᱟᱞᱠᱤᱥᱳᱨ ᱵᱟᱥᱠᱮ, ᱥᱟᱹᱨᱤ ᱫᱷᱚᱨᱚᱢ ᱦᱟᱸᱥᱫᱟ, ᱱᱚᱝᱠᱟ ᱟᱹᱰᱤᱜᱟᱱ ᱚᱱᱚᱞᱤᱭᱟᱹ ᱴᱷᱮᱱ ᱠᱷᱚᱱᱟᱜ ᱩᱫᱽᱜᱟᱹᱣ ᱧᱟᱢ ᱠᱟᱛᱮ ᱛᱮᱦᱮᱧ ᱱᱚᱝᱠᱟᱱ ᱡᱟᱭᱜᱟ ᱨᱤᱧ ᱥᱮᱴᱮᱨ ᱫᱟᱲᱮ ᱠᱟᱣᱫᱟ᱾ ᱩᱱᱠᱩ ᱠᱚᱣᱟᱜ ᱚᱞ ᱯᱟᱲᱦᱟᱣ ᱠᱟᱛᱮ, ᱩᱱᱠᱩ ᱠᱚᱣᱟᱜ ᱡᱟᱦᱟᱸ ᱚᱱᱚᱞ ᱠᱚ ᱯᱟᱲᱦᱟᱣ ᱠᱟᱛᱮ, ᱩᱱᱠᱩ ᱠᱚ ᱠᱚᱵᱤᱛᱟ ᱠᱚ ᱯᱟᱲᱦᱟᱣ ᱠᱟᱛᱮ, ᱜᱚᱞᱯᱚ ᱠᱚ ᱯᱟᱲᱦᱟᱣ ᱠᱟᱛᱮ ᱱᱩᱱᱟᱹᱜ ᱢᱟᱱᱮ ᱤᱧ ᱤᱱᱨᱤᱪ ᱠᱟᱱᱟ ᱟᱨᱠᱤ, ᱤᱧᱤᱧ ᱢᱟᱱᱮ ᱱᱩᱱᱟᱹᱜ ᱤᱧ ᱥᱚᱢᱨᱤᱫᱽᱫᱷᱚ ᱠᱟᱱᱟ ᱩᱱᱠᱩ ᱠᱚᱣᱟᱜ ᱯᱟᱲᱦᱟᱣ ᱠᱟᱛᱮ ᱟᱨ ᱩᱫᱽᱜᱟᱹᱣ ᱤᱧ ᱧᱟᱢ ᱠᱟᱫᱟ᱾ ᱛᱮᱦᱮᱧ ᱱᱚᱣᱟ ᱠᱟᱹᱢᱤ ᱨᱮ ᱤᱧ ᱵᱚᱲᱦᱮ ᱠᱟᱹᱱᱟᱹᱧ ᱟᱨᱠᱤ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱜᱚᱢᱠᱮ, ᱡᱮ ᱚᱠᱚᱭ ᱠᱚᱣᱟᱜ ᱩᱫᱽᱜᱟᱹᱣ ᱛᱮ ᱟᱢ ᱱᱚᱣᱟ ᱴᱷᱟᱶ ᱨᱮᱢ ᱦᱮᱡ ᱥᱮᱴᱮᱨ ᱟᱠᱟᱱᱟ᱾ ᱜᱚᱢᱠᱮ, ᱱᱚᱰᱮ ᱟᱢᱟᱜ ᱠᱟᱛᱷᱟ ᱠᱟᱹᱴᱤᱡ ᱞᱟᱹᱭ ᱟᱵᱚᱱ ᱢᱮ᱾ ᱤᱧᱟᱹᱜ ᱱᱚᱰᱮ ᱫᱚ ᱱᱚᱝᱠᱟᱱ ᱱᱚᱰᱮ ᱠᱟᱛᱷᱟ ᱢᱮᱱᱟᱜᱼᱟ, ᱤᱧᱟᱹᱜ ᱡᱟᱱᱟᱢ ᱞᱟᱹᱭ ᱛᱮᱫᱚ ᱱᱚᱝᱠᱟ ᱠᱟᱱᱟ, 3/4/1968 ᱨᱮ ᱤᱧ ᱫᱚ ᱤᱧᱟᱹᱜ ᱮᱠᱪᱩᱭᱮᱞ ᱰᱮᱴ ᱚᱯᱷ ᱵᱟᱨᱛᱷ ᱠᱟᱱ ᱛᱤᱧᱟ᱾ ᱟᱪᱪᱷᱟ᱾ ᱴᱷᱤᱠ ᱜᱮᱭᱟ, ᱢᱮᱱᱠᱷᱟᱱ ᱤᱧᱟᱹᱜ ᱥᱠᱩᱞ ᱨᱮ ᱡᱟᱦᱟᱸ ᱨᱮᱠᱚᱨᱰ ᱟᱠᱟᱱᱟ ᱛᱮᱦᱮᱧ ᱡᱟᱦᱟᱸ ᱠᱷᱟᱹᱛᱤᱨ ᱛᱮ ᱤᱧ ᱱᱚᱜᱼᱚᱭ ᱢᱟᱱᱮ ᱟᱹᱰᱤ ᱞᱚᱜᱚᱱ ᱫᱷᱟᱨᱟ ᱜᱮ ᱤᱧ ᱨᱤᱴᱟᱭᱟᱨᱚᱜ ᱟᱹᱧ, ᱚᱱᱟ ᱫᱚ ᱦᱩᱭᱩᱜ ᱠᱟᱱᱟ 3/4/1964, ᱢᱟᱱᱮ 60 ᱵᱚᱪᱷᱚᱨ ᱦᱩᱭ ᱞᱟᱹᱜᱤᱫᱚᱜ ᱠᱟᱱᱟ ᱟᱨᱠᱤ᱾ ᱟᱫᱚ ᱱᱚᱣᱟ ᱥᱟᱞ ᱨᱮ ᱤᱧ ᱡᱟᱱᱟᱢ ᱠᱟᱱᱟ᱾ ᱤᱧ ᱵᱟᱵᱟᱣᱟᱜ ᱧᱩᱛᱩᱢ ᱫᱚ ᱯᱟᱱᱩ ᱵᱟᱥᱠᱮ ᱛᱟᱦᱮᱸ ᱠᱟᱱᱟ, ᱤᱧ ᱟᱭᱳᱣᱟᱜ ᱧᱩᱛᱩᱢ ᱫᱚ ᱥᱤᱛᱚᱞᱢᱚᱱᱤ ᱢᱩᱨᱢᱩ ᱵᱟᱥᱠᱮ᱾ ᱤᱧᱟᱹᱜ ᱟᱛᱳ ᱫᱚ ᱯᱟᱯᱩᱲᱤᱭᱟᱹ ᱠᱚ ᱢᱮᱛᱟᱜᱼᱟ, ᱜᱩᱸᱰᱤᱭᱟᱹ ᱯᱟᱯᱩᱲᱤᱭᱟᱹ᱾ ᱟᱨ ᱯᱳᱥᱴ ᱚᱯᱷᱤᱥ ᱫᱚ ᱠᱟᱱ ᱛᱟᱞᱮᱭᱟ ᱵᱚᱱᱯᱩᱠᱷᱩᱨᱤᱭᱟᱹ᱾ ᱯᱟᱹᱦᱤᱞ ᱫᱚ ᱢᱮᱫᱤᱱᱤᱯᱩᱨ ᱛᱟᱦᱮᱸ ᱠᱟᱱᱟ, ᱛᱟᱨᱯᱚᱨᱮ ᱦᱩᱭᱱᱟ ᱯᱚᱥᱪᱤᱢ ᱢᱮᱫᱤᱱᱤᱯᱩᱨ, ᱟᱨ ᱱᱤᱛ ᱫᱚ ᱡᱷᱟᱲᱜᱨᱟᱢ ᱦᱩᱭ ᱠᱟᱱᱟ, ᱡᱷᱟᱲᱜᱨᱟᱢ ᱡᱮᱞᱟ ᱨᱮ᱾ ᱛᱚ ᱥᱟᱶᱦᱮᱫ ᱪᱟᱨᱪᱟ ᱫᱚ ᱛᱤᱥ ᱠᱷᱚᱱᱮᱢ ᱮᱦᱚᱵ ᱞᱮᱫᱟ? ᱚᱱᱮ ᱵᱟᱹᱧ ᱢᱮᱱ ᱠᱮᱫ, ᱨᱟᱢᱜᱚᱲ ᱢᱚᱠᱷᱚᱫᱟ ᱥᱩᱱᱫᱚᱨᱤ ᱩᱪᱪᱚ ᱵᱤᱫᱽᱫᱟᱞᱚᱭ ᱨᱮ ᱡᱚᱠᱷᱚᱱ ᱠᱞᱟᱥ 9 ᱨᱤᱧ ᱚᱞᱚᱜ ᱠᱟᱱᱟ, ᱚᱱᱟ ᱫᱚ ᱛᱟᱦᱮᱸ ᱠᱟᱱᱟ 1982 ᱥᱟᱞ᱾ ᱩᱱ ᱱᱤᱨᱢᱚᱞᱮᱱᱫᱩ ᱨᱟᱭ ᱢᱮᱱᱛᱮ ᱟᱞᱮᱭᱤᱡ ᱦᱮᱰᱢᱟᱥᱴᱟᱨᱮ ᱛᱟᱦᱮᱸ ᱠᱟᱱ ᱛᱟᱞᱮᱭᱟ᱾ ᱟᱫᱚ ᱩᱱ ᱥᱚᱢᱚᱭ ᱥᱠᱩᱞ ᱨᱮᱱᱟᱜ, ᱢᱟᱱᱮ, ᱥᱮᱨᱢᱟ ᱯᱤᱪᱷᱩ ᱡᱟᱦᱟᱸ ᱢᱮᱜᱟᱡᱤᱱ ᱩᱰᱩᱠᱚᱜᱼᱟ, ᱚᱱᱟ ᱢᱮᱜᱟᱡᱤᱱ ᱨᱮ ᱚᱞ ᱨᱮᱱᱟᱜ ᱠᱟᱛᱷᱟ ᱦᱮᱰᱢᱟᱥᱴᱟᱨᱮ ᱢᱤᱫᱴᱟᱝ ᱵᱤᱜᱽᱜᱚᱯᱛᱤ ᱮᱢ ᱠᱮᱫᱟᱭ ᱥᱮ ᱱᱳᱴᱤᱥ ᱮ ᱮᱢ ᱠᱮᱫᱟ᱾ ᱪᱮᱫ ᱮ ᱮᱢ ᱠᱮᱫᱟ? ᱡᱮ ᱚᱱᱟ ᱨᱮᱫᱚ ᱵᱟᱝᱞᱟ ᱛᱮᱦᱚᱸ ᱚᱞ ᱜᱟᱱᱚᱜᱼᱟ, ᱟᱨ ᱥᱟᱱᱛᱟᱲ ᱜᱤᱫᱽᱨᱟᱹ ᱫᱚ ᱥᱟᱱᱛᱟᱲ ᱛᱮᱦᱚᱸ ᱠᱚ ᱚᱞ ᱫᱟᱲᱮᱭᱟᱜᱼᱟ᱾ ᱟᱨ ᱩᱱ ᱥᱚᱢᱚᱭ ᱟᱞᱮ ᱥᱠᱩᱞ ᱨᱮ ᱫᱟᱠᱷᱤᱱ ᱪᱚᱱᱫᱨᱚ ᱢᱩᱨᱢᱩ, ᱵᱟᱲᱟᱭ ᱜᱮᱭᱟ ᱛᱟᱵᱚᱱ ᱟᱯᱮ, ᱡᱟᱦᱟᱸᱭ ᱫᱚ ᱫᱮᱵᱚᱱ ᱛᱤᱸᱜᱩᱱ ᱯᱚᱛᱨᱤᱠᱟ ᱨᱮᱱ ᱢᱤᱫ ᱥᱚᱢᱚᱭ ᱨᱮᱱ ᱟᱹᱰᱤ ᱧᱩᱛᱩᱢᱟᱱ ᱥᱟᱥᱟᱯᱲᱟᱣᱤᱡ ᱮ ᱛᱟᱦᱮᱸ ᱠᱟᱱᱟ, ᱟᱨ ᱩᱱᱤ ᱚᱸᱰᱮᱱ ᱢᱟᱪᱮᱫ ᱛᱟᱦᱮᱸ ᱠᱟᱱᱟᱭ᱾ ᱟᱫᱚ ᱟᱹᱰᱤ ᱟᱭᱢᱟ ᱜᱤᱫᱽᱨᱟᱹ ᱡᱚᱠᱷᱚᱱ ᱱᱚᱣᱟ ᱱᱳᱴᱤᱥ ᱠᱚ ᱧᱟᱢ ᱠᱮᱫᱟ, ᱚᱲᱟᱜ ᱠᱚ ᱪᱟᱞᱟᱣ ᱵᱟᱲᱟᱭᱮᱱᱟ᱾ ᱟᱨ ᱦᱳᱥᱴᱮᱞ ᱠᱚᱨᱮᱱ ᱜᱤᱫᱽᱨᱟᱹ ᱠᱚ, ᱟᱞᱮ ᱩᱱ ᱥᱚᱢᱚᱭ ᱨᱮ 300 ᱜᱟᱱ ᱜᱤᱫᱽᱨᱟᱹ ᱞᱮ ᱛᱟᱦᱮᱱ ᱠᱟᱱ ᱛᱟᱦᱮᱱᱟ ᱦᱳᱥᱴᱮᱞ ᱨᱮ᱾ ᱟᱫᱚ ᱟᱹᱰᱤ ᱜᱟᱱ ᱜᱤᱫᱽᱨᱟᱹ ᱜᱮ ᱚᱲᱟᱜ ᱠᱚ ᱪᱟᱞᱟᱣᱱᱟ᱾ ᱚᱲᱟᱜ ᱪᱟᱞᱟᱣ ᱠᱟᱛᱮ ᱚᱠᱚᱭ ᱚᱠᱚᱭ ᱴᱷᱮᱱ ᱠᱷᱚᱱ ᱫᱟᱲᱮ ᱠᱟᱛᱮ, ᱢᱟᱱᱮ, ᱚᱠᱚᱭ ᱟᱡ ᱴᱷᱮᱱ, ᱟᱡ ᱵᱟᱵᱟ ᱴᱷᱮᱱ, ᱚᱠᱚᱭ ᱠᱚ ᱢᱟᱢᱟ ᱴᱷᱮᱱ, ᱚᱠᱚᱭ ᱫᱟᱫᱟ ᱴᱷᱮᱱ, ᱚᱠᱚᱭ ᱦᱚᱯᱚᱱ ᱵᱟ ᱴᱷᱮᱱ, ᱱᱚᱝᱠᱟ ᱠᱚ ᱚᱞ ᱠᱟᱛᱮ ᱢᱚᱴᱟᱢᱩᱴᱤ ᱠᱚ ᱟᱹᱜᱩ ᱠᱟᱛᱮ ᱡᱚᱢᱟ ᱠᱟᱫᱟ ᱠᱚ ᱟᱞᱮᱨᱮᱱ ᱫᱟᱠᱷᱤᱱ ᱵᱟᱹᱵᱩ ᱴᱷᱮᱱ᱾ ᱟᱫᱚ ᱠᱷᱟᱱ ᱚᱱᱟ ᱠᱚ ᱤᱧᱤᱧ ᱧᱮᱞ ᱵᱟᱲᱟᱭᱮᱫ ᱛᱟᱦᱮᱸᱫ, ᱛᱟᱠ ᱛᱚᱨᱚᱢ ᱪᱮᱫ ᱪᱤᱠᱟᱹ ᱪᱟᱞᱟᱜ ᱠᱟᱱᱟ, ᱪᱮᱫ ᱵᱟᱝ ᱪᱟᱞᱟᱜ ᱠᱟᱱᱟ, ᱧᱮᱞᱮᱫ ᱛᱟᱦᱮᱸᱫ ᱟᱨᱠᱤ᱾ ᱟᱫᱚ ᱚᱱᱟ ᱠᱚ ᱧᱮᱞ ᱠᱟᱛᱮ ᱤᱧᱟᱹᱜ ᱢᱚᱱᱮ ᱨᱮᱦᱚᱸ ᱢᱤᱫᱴᱟᱝ ᱠᱟᱹᱴᱤᱡ ᱚᱠᱟ ᱞᱮᱠᱟ ᱪᱚ ᱦᱩᱭᱱᱟ ᱡᱮ, ᱟᱪᱪᱷᱟ, ᱤᱧᱦᱚᱸ ᱡᱩᱫᱤᱧ ᱪᱮᱥᱴᱟ ᱞᱮᱠᱷᱟᱱ ᱯᱟᱞᱮᱱᱤᱧ ᱚᱞ ᱫᱟᱲᱮᱭᱟᱜᱼᱟ᱾ ᱟᱫᱚ ᱠᱷᱟᱱ ᱤᱧ ᱫᱚ ᱯᱟᱹᱦᱤᱞ ᱫᱚ ᱱᱚᱝᱠᱟ ᱠᱟᱛᱷᱟ, ᱫᱚᱢᱮ ᱚᱱᱮ ᱟᱵᱚᱣᱟᱜ ᱜᱟᱭᱟᱱ ᱠᱚ ᱫᱚᱢᱮᱧ ᱧᱮᱞᱮᱫ ᱛᱟᱦᱮᱸ ᱠᱟᱱᱟ ᱟᱨᱠᱤ᱾ ᱥᱟᱱᱛᱟᱞᱤ ᱜᱟᱭᱟᱱ ᱠᱚ ᱡᱟᱦᱟᱸ ᱦᱩᱭᱩᱜ ᱠᱟᱱ ᱛᱟᱦᱮᱸᱫ, ᱥᱤᱫᱩ ᱠᱟᱹᱱᱦᱩ ᱞᱟᱹᱭᱛᱮ ᱜᱟᱭᱟᱱ ᱠᱚᱦᱚᱸ, ᱟᱨ ᱱᱚᱣᱟ ᱡᱷᱟᱲᱠᱷᱚᱸᱰ ᱯᱟᱨᱴᱤᱭᱟᱜ ᱢᱤᱴᱤᱝ ᱠᱚ ᱫᱚᱢᱮᱧ ᱟᱸᱡᱚᱢ ᱛᱟᱦᱮᱸᱫ ᱟᱨᱠᱤ᱾ ᱟᱫᱚ ᱥᱤᱫᱩ ᱠᱟᱹᱱᱦᱩ ᱤᱫᱤ ᱠᱟᱛᱮ ᱫᱚ ᱩᱱ ᱥᱚᱢᱚᱭ ᱤᱧᱟᱹᱜ ᱫᱚ ᱯᱟᱲᱦᱟᱣ ᱫᱚ ᱵᱟᱹᱧ ᱯᱟᱲᱦᱟᱣ ᱟᱠᱟᱱᱟ, ᱚᱱᱠᱟᱱ ᱯᱩᱛᱷᱤ ᱵᱟᱹᱧ ᱧᱟᱢ ᱟᱠᱟᱫᱟ᱾ ᱟᱨ ᱛᱟᱦᱮᱸ ᱠᱟᱱᱟ ᱥᱮ ᱵᱟᱝ, ᱚᱱᱟ ᱦᱚᱸ ᱤᱧᱟᱹᱜ ᱵᱟᱲᱟᱭ ᱵᱟᱹᱱᱩᱜ ᱛᱤᱧᱟᱹ᱾ ᱛᱚᱵᱮ ᱱᱩᱜᱼᱩ ᱱᱩᱠᱩ ᱟᱵᱚᱨᱮᱱ ᱱᱮᱛᱟ ᱠᱚᱣᱟᱜ ᱠᱟᱛᱷᱟ ᱟᱨ ᱱᱚᱣᱟ ᱜᱟᱭᱟᱱ ᱠᱚᱣᱟᱜ ᱠᱟᱛᱷᱟ ᱟᱸᱡᱚᱢ ᱠᱟᱛᱮ ᱤᱧ ᱢᱤᱫᱴᱟᱝ ᱟᱨᱴᱤᱠᱮᱞ ᱤᱧ ᱚᱞ ᱞᱮᱫᱟ, ᱚᱱᱟ ᱫᱚ ᱯᱨᱚᱵᱚᱱᱫᱷᱚ ᱠᱟᱱᱟ ᱟᱨᱠᱤ᱾ ᱟᱪᱪᱷᱟ᱾ ᱟᱫᱚ ᱚᱱᱟ ᱯᱨᱚᱵᱚᱱᱫᱷᱚ ᱫᱟᱹᱠᱷᱤᱱ ᱵᱟᱹᱵᱩ ᱴᱷᱮᱱᱤᱧ ᱡᱚᱢᱟ ᱞᱮᱫ ᱛᱟᱦᱮᱸᱫ᱾ ᱟᱫᱚᱧ ᱡᱚᱢᱟ ᱠᱮᱫ ᱠᱷᱟᱱ ᱠᱚᱭᱮᱠ ᱫᱤᱱ ᱛᱟᱭᱚᱢ ᱟᱨ ᱫᱟᱹᱠᱷᱤᱱ ᱵᱟᱹᱵᱩᱭ ᱢᱤᱛᱟᱹᱧ ᱠᱟᱱᱟ ᱡᱮ, "ᱟᱢᱟᱜ ᱚᱱᱟ ᱚᱞ ᱥᱮ ᱵᱟᱝ ᱫᱟᱨᱩᱱ ᱵᱷᱟᱜᱮ ᱦᱩᱭ ᱠᱟᱱᱟ᱾" ᱟᱫᱚ ᱚᱱᱟ ᱫᱟᱹᱠᱷᱤᱱ ᱵᱟᱹᱵᱩᱣᱟᱜ ᱱᱚᱜᱼᱚᱭ ᱠᱟᱛᱷᱟ, ᱢᱟᱱᱮ ᱩᱱᱤᱭᱟᱜ ᱫᱚ ᱫᱟᱹᱠᱷᱤᱱ ᱵᱟᱹᱵᱩ ᱵᱟᱧᱪᱟᱣ ᱢᱮᱱᱟᱭ ᱜᱮᱭᱟ, ᱩᱱᱤᱭᱟᱜ ᱠᱟᱛᱷᱟ, ᱩᱱᱤ ᱫᱚ ᱚᱱᱟ ᱠᱟᱛᱷᱟ ᱢᱮᱱᱟᱜ ᱛᱟᱭᱟ ᱥᱮ ᱩᱭᱦᱟᱹᱨ ᱵᱟᱹᱱᱩᱜ ᱛᱟᱭᱟ ᱵᱟᱹᱧ ᱵᱟᱲᱟᱭᱟ, ᱛᱚᱵᱮ ᱤᱧᱟᱹᱜ ᱫᱚ ᱢᱚᱱᱮ ᱡᱤᱣᱤ ᱨᱮ ᱚᱱᱟ ᱫᱚ ᱵᱮᱫᱷᱟᱣ ᱢᱮᱱᱟᱜᱼᱟ᱾ ᱟᱨ ᱫᱟᱹᱠᱷᱤᱱ ᱵᱟᱹᱵᱩ ᱚᱱᱟ ᱠᱟᱛᱷᱟ, ᱚᱱᱟ ᱫᱚ ᱤᱧᱟᱹᱜ ᱛᱮᱦᱮᱧ ᱵᱚᱦᱚᱜ ᱨᱮ ᱫᱤᱯᱤᱞ ᱠᱟᱛᱮ ᱢᱤᱱᱟᱹᱧᱟ, ᱚᱱᱟ ᱫᱚ ᱤᱧᱟᱹᱜ ᱟᱥᱤᱥ ᱠᱟᱱ ᱞᱮᱠᱟ ᱜᱤᱧ ᱵᱩᱡᱷᱟᱹᱣ ᱮᱫᱟ᱾ ᱟᱨ ᱛᱮᱦᱮᱧ ᱱᱚᱜᱼᱚᱭ ᱚᱱᱟ ᱠᱚ ᱦᱚᱛᱮᱡ ᱛᱮ ᱚᱱᱮ ᱡᱮᱧ ᱮᱦᱚᱵ ᱠᱮᱫ ᱚᱞ, ᱢᱟᱱᱮ ᱠᱞᱟᱥ 9 ᱠᱷᱚᱱ, ᱮᱨᱯᱚᱨᱮ ᱥᱤᱸᱜᱤ ᱢᱟᱦᱟ ᱢᱮᱱᱫᱚ ᱨᱳᱵᱵᱟᱨ ᱠᱚ, ᱨᱳᱵᱵᱟᱨ ᱠᱤ ᱨᱳᱵᱵᱟᱨ, ᱠᱟᱹᱴᱤᱡ ᱡᱟᱦᱟᱱᱟᱜ ᱠᱟᱹᱴᱤᱡ ᱤᱧ ᱚᱞ ᱵᱮᱞ ᱵᱟᱲᱟᱭᱟ, ᱚᱱᱠᱟ ᱚᱱᱠᱟ ᱛᱮᱜᱮ ᱢᱟᱫᱽᱫᱷᱚᱢᱤᱠ ᱤᱧ ᱯᱟᱥ ᱠᱮᱫᱟ᱾ ᱚᱱᱟ ᱛᱟᱭᱚᱢ HS ᱡᱚᱠᱷᱚᱱᱤᱧ ᱯᱟᱲᱦᱟᱜᱼᱟ, ᱩᱱ ᱟᱨᱚ ᱢᱤᱫᱴᱟᱝ ᱤᱱᱛᱷᱩᱧ ᱧᱟᱢ ᱠᱮᱫᱟ᱾ HS ᱫᱚ ᱱᱚᱭᱟ ᱵᱚᱥᱚᱛ ᱯᱟᱨᱵᱚᱛᱤᱢᱚᱭ ᱥᱤᱠᱠᱷᱟ ᱱᱤᱠᱮᱛᱚᱱ ᱤᱧ ᱯᱟᱲᱦᱟᱜ ᱠᱟᱱ ᱛᱟᱦᱮᱸᱫ᱾ ᱟᱫᱚ ᱚᱸᱰᱮ ᱚᱱᱟ ᱟᱞᱮ ᱞᱟᱦᱟ ᱵᱮᱪ ᱢᱤᱫᱴᱟᱝ ᱜᱤᱫᱟᱹᱨᱮ ᱛᱟᱦᱮᱸ ᱠᱟᱱᱟ, ᱩᱱᱤ ᱚᱱᱟ ᱥᱠᱩᱞ ᱢᱮᱜᱟᱡᱤᱱ ᱨᱮ ᱩᱱᱤ ᱢᱤᱫᱴᱟᱝ ᱩᱱᱤ ᱚᱱᱚᱬᱦᱮ ᱪᱷᱟᱯᱟ ᱞᱮᱱ ᱛᱟᱭᱟ᱾ ᱟᱫᱚ ᱚᱱᱟ ᱢᱮᱜᱟᱡᱤᱱ ᱤᱧ ᱟᱞᱮ ᱞᱮᱠᱚ ᱮᱢᱟᱫ ᱞᱮ ᱛᱟᱦᱮᱸᱫ ᱟᱨᱠᱤ᱾ ᱟᱫᱚ ᱚᱱᱟ ᱧᱮᱞ ᱠᱟᱛᱮ ᱟᱨᱦᱚᱸ ᱤᱧ ᱩᱫᱽᱜᱟᱹᱣ ᱤᱧ ᱧᱟᱢ ᱠᱮᱫᱟ᱾ ᱩᱫᱽᱜᱟᱹᱣ ᱤᱧ ᱧᱟᱢ ᱠᱮᱫ ᱠᱷᱟᱱ ᱟᱫᱚ ᱤᱧ ᱟᱨᱦᱚᱸ ᱚᱞᱤᱧ ᱫᱷᱩᱨᱟᱹᱣ ᱮᱱᱟ ᱚᱱᱠᱟ ᱟᱨᱠᱤ᱾ ᱟᱫᱚ ᱚᱱᱮ ᱡᱮ ᱚᱞᱤᱧ ᱮᱦᱚᱵ ᱟᱠᱟᱱᱟ, ᱚᱱᱠᱟ ᱚᱱᱠᱟ ᱚᱞ ᱪᱟᱞᱟᱜ ᱠᱟᱱᱟ᱾ ᱟᱫᱚ ᱨᱤᱢᱤᱞ ᱯᱚᱛᱨᱤᱠᱟ, ᱟᱫᱚ ᱥᱤᱞᱫᱟᱹ ᱠᱚᱞᱮᱡᱽ ᱤᱧ ᱵᱷᱩᱨᱛᱤᱭᱮᱱᱟ, ᱢᱤᱫ ᱥᱮᱨᱢᱟ ᱰᱨᱚᱯ ᱦᱩᱭᱮᱱ ᱛᱤᱧᱟ᱾ ᱟᱞᱮ ᱥᱮᱫ ᱫᱚᱢᱮ ᱟᱠᱟᱞ ᱪᱟᱞᱟᱜ ᱠᱟᱱᱟ, ᱯᱨᱚᱪᱩᱨ ᱟᱠᱟᱞ᱾ ᱛᱟᱦᱞᱮ ᱟᱫᱚ ᱵᱟᱹᱧ ᱯᱟᱲᱦᱟᱣ ᱫᱟᱲᱮᱭᱟᱫᱟ, ᱵᱟᱠᱚ ᱯᱟᱲᱦᱟᱣ ᱫᱟᱲᱮᱭᱟᱫᱤᱧᱟ᱾ ᱤᱧ ᱜᱷᱟᱴᱟᱞ ᱠᱚᱞᱮᱡᱽ ᱨᱮ ᱤᱝᱞᱤᱥ ᱚᱱᱟᱨᱥ ᱛᱤᱧ ᱵᱷᱩᱨᱛᱤ ᱞᱮᱱᱟ᱾ ᱛᱟᱦᱞᱮ ᱟᱨᱚᱧ ᱦᱮᱡ ᱮᱱᱟ ᱚᱲᱟᱜ᱾ ᱟᱫᱚ ᱚᱲᱟᱜ ᱨᱮ ᱦᱮᱡ ᱠᱟᱛᱮ ᱟᱫᱚ ᱚᱱᱟ ᱥᱮᱨᱢᱟ ᱫᱚ ᱯᱩᱨᱟᱹ ᱚᱲᱟᱜ ᱤᱧ ᱛᱟᱦᱮᱸᱭᱮᱱᱟ᱾ ᱟᱛᱳ ᱨᱮᱱ ᱠᱚᱲᱟ ᱠᱚ ᱥᱟᱞᱟᱜ ᱛᱮ ᱫᱚᱝ ᱮᱱᱮᱡ, ᱞᱟᱜᱽᱲᱮ ᱮᱱᱮᱡ ᱡᱷᱚᱛᱚᱧ ᱠᱚᱨᱟᱣ ᱠᱮᱫᱟ᱾ ᱟᱨ ᱠᱤᱪᱷᱩ ᱠᱤᱪᱷᱩᱧ ᱚᱞ ᱵᱤᱞ ᱠᱮᱫᱟ, ᱜᱟᱭᱟᱱ ᱠᱚ, ᱦᱮᱱᱚ ᱠᱚ, ᱢᱟᱱᱮ ᱚᱱᱚᱬᱦᱮ ᱠᱚ, ᱥᱮᱨᱮᱧ ᱠᱚ, ᱱᱚᱣᱟ ᱠᱚᱧ ᱪᱚᱨᱪᱟ ᱠᱮᱫᱟ ᱟᱨᱠᱤ᱾ ᱟᱫᱚ ᱚᱱᱮ ᱡᱮ ᱚᱞ ᱦᱩᱭᱱᱟ, ᱟᱫᱚ ᱥᱤᱞᱫᱟᱹ ᱠᱚᱞᱮᱡᱽ ᱡᱚᱠᱷᱚᱱᱤᱧ ᱪᱟᱞᱟᱣ ᱮᱱᱟ ᱟᱨᱠᱤ, ᱚᱱᱟ ᱯᱚᱨᱮᱨ ᱥᱮᱨᱢᱟ, 1989 ᱥᱟᱞ, ᱟᱫᱚ ᱤᱧ ᱢᱤᱫᱴᱟᱝ ᱚᱱᱚᱬᱦᱮᱧ ᱚᱞ ᱞᱮᱫᱟ, ᱡᱟᱹᱱᱤᱡ ᱠᱷᱟᱱ ᱨᱤᱢᱤᱞ ᱠᱟᱱᱟ ᱟᱨᱠᱤ᱾ ᱟᱫᱚ ᱚᱱᱟ ᱨᱤᱢᱤᱞ ᱚᱱᱚᱬᱦᱮ, ᱨᱤᱢᱤᱞ ᱯᱚᱛᱨᱤᱠᱟ ᱨᱮ ᱩᱱ ᱥᱚᱢᱚᱭ ᱫᱚ ᱟᱵᱚᱨᱮᱱ ᱯᱚᱫᱽᱢᱚᱥᱨᱤ ᱵᱚᱝᱜᱚᱵᱷᱩᱥᱚᱱ ᱧᱟᱢᱤᱡ ᱠᱷᱮᱨᱣᱟᱞ ᱥᱚᱨᱮᱱ, ᱩᱱᱤ ᱩᱱ ᱥᱚᱢᱚᱭ ᱚᱱᱟ ᱯᱚᱛᱨᱤᱠᱟ ᱥᱟᱯᱲᱟᱣ ᱛᱟᱦᱮᱸᱫ, ᱩᱱ ᱫᱚ ᱨᱤᱢᱤᱞ ᱜᱮ ᱛᱟᱦᱮᱸ ᱠᱟᱱᱟ ᱧᱩᱛᱩᱢ ᱫᱚ, ᱛᱟᱭᱚᱢ ᱛᱮ ᱮᱵᱷᱮᱱ ᱥᱟᱠᱣᱟ ᱟᱠᱟᱱᱟ᱾ ᱟᱫᱚ ᱚᱱᱟ ᱨᱤᱢᱤᱞ ᱯᱚᱛᱨᱤᱠᱟ ᱨᱮ ᱩᱪᱷᱟᱹᱱ ᱮᱱᱟ ᱚᱱᱟ ᱚᱞ᱾ ᱟᱪᱪᱷᱟ᱾ ᱟᱫᱚ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱟᱫᱚ ᱚᱱᱮ ᱡᱮᱧ ᱮᱦᱚᱵ ᱠᱮᱫᱟ ᱚᱞ, ᱟᱫᱚ ᱱᱤᱛ ᱦᱟᱹᱵᱤᱡ ᱦᱚᱸ ᱟᱫᱚ ᱚᱱᱠᱟ ᱜᱮ ᱞᱮᱛᱟᱲ ᱜᱮ ᱚᱞ ᱢᱮᱱᱟᱜᱼᱟ᱾ ᱟᱨ ᱟᱯᱮ ᱥᱟᱱᱟᱢ ᱠᱚᱣᱟᱜ ᱫᱟᱭᱟ ᱫᱩᱞᱟᱹᱲ ᱛᱮ ᱚᱞ ᱤᱫᱤᱭᱮᱫ ᱛᱟᱵᱚᱱ ᱜᱮᱭᱟ ᱱᱤᱛ ᱦᱚᱸ ᱟᱨᱠᱤ᱾ ᱛᱟᱨ ᱢᱟᱱᱮ ᱞᱟᱹᱭ ᱜᱟᱱᱚᱜᱼᱟ, ᱯᱟᱹᱴᱷᱩᱣᱟᱹ ᱡᱤᱭᱚᱱ ᱠᱷᱚᱱ ᱜᱮ ᱟᱢ ᱫᱚ ᱚᱞ ᱵᱮᱞᱮᱢ ᱮᱦᱚᱵ ᱞᱮᱫᱟ᱾ ᱦᱮᱸ, ᱯᱟᱹᱴᱷᱩᱣᱟᱹ ᱡᱤᱭᱚᱱ ᱠᱷᱚᱱ ᱜᱮ ᱚᱞ ᱵᱮᱞᱮᱢ᱾ ᱜᱚᱢᱠᱮ, ᱱᱚᱰᱮ ᱠᱤ ᱫᱤᱥᱟᱹ ᱢᱮᱱᱟᱜ ᱛᱟᱢᱟ, ᱯᱳᱭᱞᱳ ᱛᱮ ᱪᱷᱟᱯᱟ ᱥᱚᱫᱚᱨ ᱞᱮᱱ ᱪᱮᱫ ᱯᱩᱛᱷᱤ ᱥᱮ ᱚᱞ ᱛᱟᱦᱮᱸ? 1993 ᱥᱟᱞ ᱨᱮ ᱚᱠᱴᱳᱵᱚᱨ ᱪᱟᱸᱫᱳ ᱨᱮ ᱡᱟᱞᱟ ᱧᱩᱛᱩᱢᱟᱱ ᱢᱤᱫᱴᱟᱝ ᱚᱱᱚᱬᱦᱮ ᱯᱩᱛᱷᱤ ᱩᱪᱷᱟᱹᱱ ᱞᱮᱱᱟ ᱟᱨᱠᱤ᱾ ᱟᱪᱪᱷᱟ᱾ ᱚᱱᱟ ᱯᱨᱟᱭ 32ᱴᱤ ᱵᱳᱫᱷᱚᱭ ᱚᱱᱚᱬᱦᱮ ᱢᱮᱱᱟᱜᱼᱟ ᱚᱱᱟᱨᱮ᱾ ᱟᱨ ᱯᱳᱭᱞᱳ ᱚᱞ ᱫᱚ, ᱡᱚᱛᱚ ᱠᱷᱚᱱᱟᱜ ᱯᱳᱭᱞᱳ ᱚᱞ ᱫᱚ ᱥᱤᱫᱩ ᱠᱟᱹᱱᱦᱩ ᱞᱟᱹᱭᱛᱮ, ᱚᱱᱟ ᱫᱚ ᱯᱨᱚᱵᱚᱱᱫᱷᱚ ᱨᱮ ᱡᱟᱦᱟᱸ ᱨᱟᱢᱜᱚᱲ ᱦᱟᱭ ᱥᱠᱩᱞ ᱨᱮ ᱚᱱᱟ ᱢᱮᱜᱟᱡᱤᱱ ᱨᱮ ᱡᱟᱦᱟᱸᱧ ᱮᱢ ᱞᱮᱫ ᱛᱟᱦᱮᱸᱫ, ᱡᱚᱛᱚ ᱠᱷᱚᱱᱟᱜ ᱡᱤᱵᱚᱱ ᱨᱮᱱᱟᱜ ᱯᱳᱭᱞᱳ ᱚᱞ ᱠᱟᱱᱟ ᱥᱤᱫᱩ ᱠᱟᱹᱱᱦᱩ ᱞᱟᱹᱭᱛᱮ᱾ ᱚᱱᱟᱜᱮ ᱯᱳᱭᱞᱳ? ᱚᱱᱟᱜᱮ ᱯᱳᱭᱞᱳ ᱚᱞ ᱠᱟᱱᱟ, ᱦᱮᱸ᱾ ᱟᱪᱪᱷᱟ᱾ ᱜᱚᱢᱠᱮ, ᱱᱤᱛ ᱦᱟᱹᱵᱤᱡ ᱛᱮ ᱛᱤᱱᱟᱹᱜ ᱜᱟᱱ ᱯᱩᱛᱷᱤ ᱩᱪᱷᱟᱹᱱ ᱥᱚᱫᱚᱨ ᱟᱠᱟᱱ ᱛᱟᱢᱟ? ᱯᱩᱛᱷᱤ ᱫᱚ 31 ᱜᱚᱴᱟᱝ ᱯᱩᱛᱷᱤ ᱩᱪᱷᱟᱹᱱ ᱠᱟᱱᱟ᱾ ᱟᱪᱪᱷᱟ᱾ ᱟᱨ ᱚᱱᱟ ᱥᱟᱶᱛᱮ ᱟᱢ ᱚᱱᱚᱞ ᱠᱚᱫᱚ ᱚᱞᱮᱫ ᱜᱮᱭᱟᱢ? ᱦᱮᱸ, ᱚᱱᱚᱞ ᱤᱧ ᱚᱞᱮᱫ ᱜᱮᱭᱟ᱾ ᱵᱷᱤᱱᱟᱹ ᱵᱷᱤᱱᱟᱹ ᱯᱚᱛᱨᱤᱠᱟ ᱠᱚᱨᱮ ᱪᱷᱟᱯᱟ ᱥᱚᱫᱚᱨᱚᱜ ᱠᱟᱱᱟ᱾ ᱜᱚᱢᱠᱮ, ᱱᱚᱰᱮ ᱞᱟᱹᱭ ᱟᱵᱚᱱ ᱢᱮ ᱡᱮ ᱚᱠᱟ ᱞᱮᱠᱟᱱᱟᱜ ᱚᱞ ᱟᱢ ᱡᱟᱹᱥᱛᱤᱢ ᱠᱩᱥᱤᱭᱟᱜᱼᱟ ᱟᱨ ᱪᱮᱫᱟᱜ? ᱱᱚᱝᱠᱟ ᱠᱟᱱᱟ ᱠᱟᱛᱷᱟ ᱫᱚ, ᱡᱟᱹᱥᱛᱤ ᱚᱱᱚᱬᱦᱮ ᱜᱤᱧ ᱪᱚᱨᱪᱟ ᱤᱫᱤᱭᱮᱫ ᱛᱟᱦᱮᱸ ᱠᱟᱱᱟ᱾ ᱟᱫᱚ ᱚᱱᱚᱬᱦᱮ ᱡᱟᱹᱥᱛᱤ ᱪᱚᱨᱪᱟ ᱨᱮᱱᱟᱜ ᱠᱟᱛᱷᱟ ᱫᱚ ᱱᱚᱝᱠᱟ ᱠᱟᱱᱟ, ᱟᱞᱮ ᱥᱠᱩᱞ ᱨᱮ ᱢᱤᱫᱴᱟᱝ ᱞᱟᱭᱵᱨᱮᱨᱤ ᱢᱮᱱᱟᱜᱼᱟ᱾ ᱚᱱᱟ ᱞᱟᱭᱵᱨᱮᱨᱤ ᱨᱮ ᱨᱚᱵᱤᱱᱫᱨᱚᱱᱟᱛᱷ ᱴᱷᱟᱠᱩᱨ ᱢᱟᱱᱮ ᱱᱩᱱᱟᱹᱜ ᱜᱟᱱ ᱯᱩᱛᱷᱤ ᱚᱞ ᱟᱠᱟᱫᱟᱭ᱾ ᱢᱟᱱᱮ ᱟᱞᱮ ᱢᱤᱫᱴᱟᱝ ᱞᱟᱭᱵᱨᱮᱨᱤ ᱨᱮ ᱢᱤᱫᱴᱟᱝ ᱥᱩᱫᱷᱩ ᱨᱚᱵᱤᱱᱫᱨᱚᱱᱟᱛᱷ ᱴᱷᱟᱠᱩᱨᱟᱜ ᱜᱮ ᱵᱳᱭ ᱢᱮᱱᱟᱜᱼᱟ, ᱴᱳᱴᱟᱞ ᱴᱟᱜ ᱜᱮ ᱟᱨᱠᱤ᱾ ᱟᱫᱚ ᱤᱧ ᱡᱚᱠᱷᱚᱱ ᱥᱠᱩᱞᱤᱧ ᱦᱤᱡᱩᱜᱼᱟ, ᱚᱲᱟᱜ ᱠᱷᱚᱱ ᱦᱮᱡ ᱠᱟᱛᱮ ᱜᱮ ᱚᱸᱰᱮᱧ ᱫᱩᱲᱩᱵᱼᱟ ᱟᱨᱠᱤ᱾ ᱢᱤᱫ ᱫᱷᱟᱣ ᱤᱧ ᱪᱟᱞᱟᱜᱼᱟ ᱟᱞᱮ ᱞᱟᱭᱵᱨᱮᱨᱤ ᱨᱮ, ᱚᱸᱰᱮ ᱟᱫᱚ ᱨᱚᱵᱤᱱᱫᱨᱚᱱᱟᱛᱷ ᱴᱷᱟᱠᱩᱨᱟᱜ ᱚᱱᱚᱬᱦᱮᱧ ᱯᱟᱲᱦᱟᱣᱟ ᱟᱨᱠᱤ, ᱧᱮᱞᱟᱹᱧ᱾ ᱟᱪᱪᱷᱟ᱾ ᱟᱫᱚ ᱚᱱᱟ ᱧᱮᱞ ᱠᱟᱛᱮᱧ ᱚᱵᱟᱠ ᱪᱟᱵᱟᱜᱼᱟ ᱡᱮ ᱪᱤᱠᱟᱹᱛᱮ ᱨᱚᱵᱤᱱᱫᱨᱚᱱᱟᱛᱷ ᱴᱷᱟᱠᱩᱨ ᱱᱩᱱᱟᱹᱜ ᱜᱟᱱ ᱚᱱᱚᱬᱦᱮ ᱚᱞ ᱟᱠᱟᱫᱟᱭ᱾ ᱟᱫᱚ ᱚᱱᱠᱟ ᱠᱚ ᱫᱤᱥᱟᱹ ᱠᱟᱛᱮ ᱜᱮ ᱤᱧ ᱚᱱᱚᱬᱦᱮ ᱡᱟᱹᱥᱛᱤᱧ ᱠᱩᱥᱤᱭᱟᱜ ᱠᱟᱱ ᱛᱟᱦᱮᱸᱫ ᱟᱨᱠᱤ, ᱟᱨ ᱨᱟᱹᱥᱠᱟᱹᱧ ᱵᱩᱡᱷᱟᱹᱣᱟ ᱚᱱᱚᱬᱦᱮ ᱚᱞ ᱨᱮ, ᱚᱱᱚᱬᱦᱮ ᱟᱸᱡᱚᱢ ᱨᱮ, ᱚᱱᱚᱬᱦᱮ ᱡᱟᱦᱟᱸ ᱨᱮᱠᱚ ᱞᱟᱹᱭᱟ, ᱱᱚᱜᱼᱚᱭ ᱨᱮᱰᱤᱭᱳ ᱥᱮᱱᱴᱟᱨ ᱨᱮᱱᱟᱜ ᱡᱟᱦᱟᱸ ᱚᱱᱚᱬᱦᱮ ᱠᱚ ᱡᱮ ᱦᱤᱞᱳᱜ ᱠᱚ ᱵᱟᱠᱷᱮᱲᱟ, ᱟᱹᱰᱤ ᱨᱟᱹᱥᱠᱟᱹᱧ ᱵᱩᱡᱷᱟᱹᱣᱟ ᱡᱮ ᱱᱚᱣᱟ ᱨᱮᱰᱤᱭᱳ ᱥᱮᱱᱴᱟᱨ ᱨᱮ ᱱᱩᱱᱟᱹᱜ ᱪᱮᱦᱨᱟ, ᱟᱹᱰᱤ ᱢᱚᱡᱽ ᱢᱚᱡᱽ ᱚᱱᱚᱬᱦᱮ ᱟᱵᱚᱨᱮᱱ ᱚᱱᱚᱬᱦᱤᱭᱟᱹ ᱠᱚ ᱚᱞᱟ᱾ ᱚᱱᱟᱨᱮ ᱟᱹᱰᱤ ᱪᱮᱦᱨᱟ ᱪᱮᱦᱨᱟ ᱚᱱᱚᱬᱦᱮ ᱟᱯᱮ ᱯᱮ ᱜᱟᱛᱮ ᱢᱮᱥᱟᱭᱮᱫ ᱛᱟᱵᱚᱱᱟ, ᱟᱨ ᱟᱵᱚᱨᱮᱱ ᱟᱹᱰᱤ ᱢᱟᱱᱮ ᱚᱱᱚᱞᱤᱭᱟᱹ ᱜᱮ ᱟᱹᱰᱤ ᱢᱚᱡᱽ ᱚᱱᱚᱬᱦᱮ ᱠᱚ ᱚᱞᱟ, ᱟᱹᱰᱤ ᱨᱟᱹᱥᱠᱟᱹ ᱨᱮᱱᱟᱜ ᱠᱟᱛᱷᱟ ᱱᱚᱣᱟ ᱫᱚ᱾ ᱟᱫᱚ ᱤᱧ ᱫᱚ ᱚᱱᱚᱬᱦᱮ ᱜᱤᱧ ᱠᱩᱥᱤᱭᱟᱜᱼᱟ ᱡᱟᱹᱥᱛᱤ ᱟᱱᱛᱚ, ᱟᱨ ᱠᱟᱹᱦᱱᱤ ᱦᱚᱧ ᱠᱩᱥᱤᱭᱟᱜ ᱜᱮᱭᱟ, ᱟᱨ ᱟᱵᱚᱣᱟᱜ ᱯᱨᱚᱵᱚᱱᱫᱷᱚ ᱚᱞ ᱤᱧ ᱫᱚ ᱫᱚᱢᱮᱧ ᱠᱩᱥᱤᱭᱟᱜᱼᱟ ᱟᱨᱠᱤ᱾ ᱟᱫᱚ ᱤᱧ ᱴᱷᱮᱱ ᱫᱚ ᱡᱷᱚᱛᱚ ᱵᱟᱝ ᱠᱩᱥᱤ ᱨᱮᱱᱟᱜ ᱵᱮᱯᱟᱨ ᱫᱚ ᱵᱟᱹᱱᱩᱜᱼᱟ ᱚᱠᱟ ᱦᱚᱸ, ᱡᱷᱚᱛᱚ ᱜᱤᱧ ᱠᱩᱥᱤᱭᱟᱜᱼᱟ ᱟᱨᱠᱤ᱾ ᱡᱷᱚᱛᱚ ᱜᱮᱢ ᱠᱩᱥᱤᱭᱟᱜᱼᱟ, ᱮᱱᱛᱮ ᱨᱮᱦᱚᱸ ᱚᱱᱚᱬᱦᱮ ᱫᱚ ᱡᱟᱹᱥᱛᱤᱢ ᱠᱩᱥᱤᱭᱟᱜᱼᱟ᱾ ᱦᱮᱸ, ᱦᱮᱸ᱾ ᱚᱠᱟ ᱞᱮᱠᱟᱱᱟᱜ ᱚᱞ ᱠᱚ, ᱟᱢᱟᱜ ᱚᱞ ᱠᱚ ᱚᱱᱚᱬᱦᱮ ᱨᱮ ᱡᱟᱹᱥᱛᱤᱢ ᱯᱷᱚᱴᱮᱞ ᱨᱟᱠᱟᱵᱟ? ᱡᱟᱦᱟᱸ ᱞᱮᱠᱟ ᱱᱚᱣᱟ ᱠᱟᱛᱷᱟ ᱟᱢᱮᱢ ᱞᱟᱹᱭ ᱠᱮᱫ ᱛᱟᱞᱟᱝᱟ, ᱟᱫᱚ ᱚᱱᱚᱬᱦᱮ ᱨᱮᱱᱟᱜ ᱦᱟᱹᱴᱤᱧ ᱠᱚ ᱨᱮᱱᱟᱜ ᱠᱟᱛᱷᱟ ᱠᱟᱱᱟ ᱟᱨᱠᱤ᱾ ᱟᱫᱚ ᱱᱚᱣᱟ ᱟᱫᱷᱩᱱᱤᱠ, ᱩᱛᱛᱚᱨ ᱟᱫᱷᱩᱱᱤᱠ, ᱩᱛᱛᱚᱨ ᱟᱫᱷᱩᱱᱤᱠ ᱚᱱᱚᱬᱦᱮ ᱡᱟᱹᱥᱛᱤ ᱤᱧ ᱠᱩᱥᱤᱭᱟᱜᱼᱟ, ᱡᱟᱹᱥᱛᱤ ᱚᱱᱟᱧ ᱚᱞᱟ ᱟᱨᱠᱤ᱾ ᱜᱚᱢᱠᱮ, ᱟᱞᱮ ᱴᱷᱮᱱ ᱰᱚᱜᱚᱨ ᱢᱮᱱᱟᱜᱼᱟ, ᱟᱢ ᱛᱚ ᱵᱟᱝᱞᱟ ᱯᱟᱹᱨᱥᱤ ᱛᱮᱦᱚᱸᱢ ᱚᱞ ᱵᱮᱞᱟ, ᱵᱷᱤᱱᱟᱹ ᱵᱷᱤᱱᱟᱹ ᱯᱚᱛᱨᱚ ᱯᱚᱛᱨᱤᱠᱟ ᱠᱚᱨᱮ ᱦᱚᱸ ᱟᱢᱟᱜ ᱚᱞ ᱵᱮᱞ ᱪᱷᱟᱯᱟ ᱥᱚᱫᱚᱨ ᱟᱠᱟᱱᱟ᱾ ᱟᱫᱚ ᱚᱠᱟ ᱦᱩᱫᱤᱥ ᱛᱮ ᱵᱟᱝᱞᱟ ᱛᱮᱦᱚᱸ ᱚᱞᱮᱢ ᱫᱷᱩᱨᱟᱹᱣ ᱮᱱᱟ? ᱱᱚᱣᱟ ᱦᱚᱸ ᱟᱹᱰᱤ ᱜᱚᱱᱚᱝᱟᱱ ᱠᱩᱠᱞᱤᱢ ᱫᱚᱦᱚ ᱠᱮᱫᱟ᱾ ᱤᱧ ᱫᱚ ᱱᱚᱜᱼᱚ ᱱᱚᱣᱟᱧ ᱩᱭᱦᱟᱹᱨ ᱟᱠᱟᱫᱟ ᱡᱮ ᱟᱵᱚᱣᱟᱜ ᱱᱚᱣᱟ ᱞᱟᱭᱼᱞᱟᱠᱪᱟᱨ ᱮᱛᱚᱦᱚᱵ ᱠᱟᱛᱮ, ᱟᱵᱚ ᱟᱹᱨᱤᱪᱟᱹᱞᱤ ᱠᱚ ᱮᱛᱚᱦᱚᱵ ᱠᱟᱛᱮ, ᱟᱵᱚᱨᱮᱱ ᱱᱩᱠᱩ ᱚᱱᱚᱞᱤᱭᱟᱹ ᱠᱚᱣᱟᱜ ᱠᱟᱛᱷᱟ ᱮᱦᱚᱵ ᱠᱟᱛᱮ, ᱟᱵᱚᱣᱟᱜ ᱱᱚᱣᱟ ᱢᱟᱹᱱᱢᱤ ᱠᱚᱣᱟᱜ, ᱟᱵᱚᱨᱮᱱ ᱛᱮᱦᱮᱧ ᱦᱚᱲ ᱠᱚ ᱚᱠᱟ ᱡᱤᱭᱚᱱ ᱫᱚᱨᱥᱚᱱ ᱨᱮ ᱢᱮᱱᱟᱜ ᱠᱚᱣᱟ, ᱢᱟᱱᱮ ᱚᱠᱟ ᱞᱮᱠᱟ ᱟᱵᱚᱨᱮᱱ ᱦᱚᱲ ᱡᱤᱭᱚᱱ ᱠᱚ ᱠᱷᱟᱸᱰᱟᱣ ᱮᱫᱟ, ᱟᱵᱚ ᱦᱚᱲᱟᱜ ᱡᱤᱭᱚᱱ ᱫᱚᱨᱥᱚᱱ ᱪᱮᱫ ᱠᱟᱱᱟ, ᱟᱵᱚᱨᱮᱱ ᱵᱚᱸᱜᱟ ᱵᱩᱨᱩ ᱠᱚ ᱪᱮᱫ ᱠᱟᱱᱟ, ᱚᱱᱟ ᱠᱚ ᱮᱴᱟᱜ ᱦᱚᱲ ᱵᱟᱲᱟᱭ ᱦᱚᱪᱚ ᱞᱟᱹᱜᱤᱫ ᱛᱮᱜᱮ ᱵᱟᱝᱞᱟ ᱛᱮ ᱚᱞᱤᱧ ᱫᱷᱩᱨᱟᱹᱣ ᱞᱮᱱ ᱛᱟᱦᱮᱸᱫ ᱟᱨᱠᱤ᱾ ᱚᱱᱟ ᱩᱭᱦᱟᱹᱨ ᱞᱤᱫᱟᱹᱧ᱾ ᱱᱚᱣᱟ ᱫᱤᱥᱟᱹ ᱠᱟᱛᱮ ᱜᱮ ᱚᱱᱮ ᱛᱤᱨᱚᱱᱫᱟᱡᱽ ᱢᱮᱱᱛᱮ ᱢᱤᱫᱴᱟᱝ ᱯᱟᱛᱷᱟᱢ ᱦᱚᱧ ᱩᱪᱷᱟᱹᱱᱟ 2000 ᱥᱟᱞ ᱠᱷᱚᱱ᱾ ᱞᱚᱠᱠᱷᱚ ᱫᱚ ᱱᱚᱣᱟ ᱠᱟᱱᱟ ᱡᱮ ᱮᱴᱟᱜ ᱦᱚᱲ ᱠᱚ ᱵᱟᱲᱟᱭ ᱦᱚᱪᱚᱱᱟ ᱟᱵᱚᱣᱟᱜ ᱠᱟᱛᱷᱟ᱾ ᱛᱟᱦᱞᱮ ᱟᱵᱚᱣᱟᱜ ᱠᱟᱛᱷᱟ ᱟᱵᱚ ᱥᱩᱢᱩᱝ ᱨᱮᱫᱚ ᱵᱟᱝ ᱛᱟᱦᱮᱱᱟ, ᱮᱴᱟᱜ ᱡᱟᱦᱟᱸᱭ ᱟᱵᱚᱨᱮᱱ ᱥᱩᱨ ᱥᱩᱯᱩᱨ ᱵᱷᱤᱱᱟᱹ ᱵᱷᱤᱱᱟᱹ ᱡᱟᱦᱟᱸᱭ ᱯᱟᱹᱨᱥᱤ ᱨᱮᱱ ᱦᱚᱲ ᱢᱮᱱᱟᱜ ᱠᱚᱣᱟ, ᱩᱱᱠᱩ ᱦᱚᱸ ᱵᱟᱰᱟᱭ ᱦᱚᱪᱚ ᱞᱟᱹᱜᱤᱫ ᱟᱢ ᱮᱴᱟᱜ ᱯᱟᱹᱨᱥᱤ ᱛᱮ ᱚᱞᱮᱢ ᱫᱷᱩᱨᱟᱹᱣ ᱮᱱᱟ᱾ ᱜᱚᱢᱠᱮ, ᱱᱚᱜᱼᱚᱭ ᱡᱮ ᱠᱟᱛᱷᱟ ᱨᱮ ᱟᱢᱮᱢ ᱞᱟᱹᱭ ᱠᱮᱫᱟ, ᱱᱚᱰᱮ ᱡᱤᱣᱤ ᱟᱨ ᱛᱤᱨᱟᱱᱫᱟᱡᱽ ᱟᱢ ᱱᱚᱣᱟ ᱵᱟᱱᱟᱨ ᱯᱟᱛᱷᱟᱢᱮᱢ ᱥᱟᱯᱲᱟᱣ ᱮᱫᱟ᱾ ᱱᱚᱣᱟ ᱠᱤᱱ ᱵᱟᱨᱭᱟ ᱯᱟᱛᱷᱟᱢ ᱥᱟᱯᱲᱟᱣ ᱠᱟᱹᱢᱤ ᱨᱮ ᱚᱠᱟ ᱞᱮᱠᱟᱱ ᱟᱱᱟᱴ ᱠᱚᱢ ᱥᱟᱢᱟᱝ ᱫᱟᱯᱨᱟᱢ ᱮᱫᱟ? ᱟᱱᱟᱴ ᱫᱚ ᱟᱹᱰᱤ ᱜᱮᱭᱟ ᱵᱟᱹᱵᱩ, ᱢᱟᱱᱮ ᱪᱮᱫ ᱤᱧ ᱞᱟᱹᱭᱟ, ᱚᱱᱟ ᱫᱚ ᱡᱟᱦᱟᱸᱭ ᱠᱚ ᱢᱮᱜᱟᱡᱤᱱ ᱠᱚ ᱥᱟᱯᱲᱟᱣᱟ ᱩᱱᱠᱩ ᱡᱚᱛᱚ ᱠᱚ ᱵᱟᱰᱟᱭ ᱜᱮ ᱛᱟᱵᱚᱱᱟ᱾ ᱟᱨ ᱡᱟᱦᱟᱸᱭ ᱠᱚ ᱱᱚᱣᱟ ᱥᱟᱞᱟᱜ ᱠᱤᱪᱷᱩᱴᱟ ᱦᱚᱸ ᱡᱚᱯᱲᱟᱣ ᱢᱮᱱᱟᱜ ᱠᱚ ᱩᱱᱠᱩ ᱦᱚᱸᱠᱚ ᱵᱟᱰᱟᱭ ᱜᱮᱭᱟ᱾ ᱟᱱᱟᱴ ᱫᱚ ᱟᱹᱰᱤ ᱠᱮᱴᱮᱡ ᱟᱱᱟᱴ ᱢᱮᱱᱟᱜᱼᱟ᱾ ᱯᱟᱹᱭᱞᱟᱹ ᱛᱮᱜᱮ ᱱᱚᱣᱟ ᱨᱮ ᱫᱚ ᱟᱱᱟᱴ ᱱᱚᱣᱟ ᱠᱟᱱᱟ, ᱱᱤᱛᱚᱜ ᱡᱟᱦᱟᱸ ᱟᱱᱟᱴ ᱨᱤᱧ ᱵᱷᱩᱜᱟᱹᱜᱼᱟ, ᱢᱟᱱᱮ ᱚᱞ ᱟᱵᱚ ᱢᱟᱱᱮ ᱚᱱᱠᱟ ᱵᱟᱝ ᱧᱟᱢᱚᱜᱼᱟ᱾ ᱯᱟᱹᱦᱤᱞ ᱡᱚᱠᱷᱚᱱ ᱯᱨᱚᱛᱷᱚᱢ, ᱢᱟᱱᱮ 1989 ᱥᱟᱞ ᱨᱮ ᱡᱚᱠᱷᱚᱱ ᱡᱤᱣᱤ ᱯᱟᱛᱷᱟᱢ ᱩᱪᱷᱟᱹᱱ ᱮᱦᱚᱵ ᱮᱱᱟ, ᱩᱱᱫᱚ ᱢᱟᱱᱮ ᱯᱨᱚᱪᱩᱨ ᱚᱞ ᱟᱠᱚ ᱛᱮᱠᱚ ᱠᱩᱞ ᱛᱟᱦᱮᱸᱫ ᱩᱱᱫᱚ᱾ ᱟᱪᱪᱷᱟ᱾ ᱟᱠᱚ ᱛᱮ ᱫᱚᱢᱮ ᱠᱚ ᱠᱩᱞ ᱛᱟᱦᱮᱸᱫ ᱚᱞ, ᱟᱢ ᱪᱷᱟᱯᱟ ᱜᱮᱢ ᱫᱟᱲᱮᱭᱟᱜ ᱢᱮ᱾ ᱢᱮᱱᱠᱷᱟᱱ ᱡᱚᱠᱷᱚᱱ ᱱᱚᱣᱟ ᱧᱮᱞ ᱟᱹᱜᱩᱭᱮᱫᱟ, ᱡᱚᱠᱷᱚᱱ ᱟᱵᱚᱣᱟᱜ ᱯᱟᱹᱨᱥᱤ ᱥᱮᱞᱮᱫ ᱮᱱᱟ, ᱚᱥᱴᱚᱢ ᱛᱚᱯᱥᱤᱞ ᱵᱷᱩᱠᱛᱚᱭᱮᱱᱟ, 2003 ᱥᱟᱞ ᱨᱮᱱᱟᱜ 22ᱥᱮ ᱰᱤᱥᱮᱢᱵᱚᱨ, ᱚᱱᱟ ᱛᱟᱭᱚᱢ ᱨᱮᱱᱟᱜ ᱠᱟᱛᱷᱟ ᱠᱚ ᱡᱩᱫᱤᱢ ᱧᱮᱞᱟ, ᱟᱫᱚ ᱡᱟᱦᱟᱸ ᱞᱮᱠᱟ ᱯᱟᱹᱦᱤᱞ ᱚᱞ ᱠᱚ ᱦᱤᱡᱩᱜ ᱠᱟᱱ ᱛᱟᱦᱮᱸᱫ ᱟᱨᱠᱤ, ᱚᱱᱠᱟ ᱫᱚ ᱵᱟᱝ ᱦᱤᱡᱩᱜ ᱠᱟᱱᱟ᱾ ᱟᱨ ᱯᱟᱹᱦᱤᱞ ᱫᱚ ᱱᱚᱣᱟ ᱛᱟᱦᱮᱸ ᱠᱟᱱᱟ, ᱟᱜᱮ ᱫᱚ ᱢᱮᱜᱟᱡᱤᱱ ᱨᱮ ᱚᱞ ᱠᱚ ᱩᱪᱷᱟᱹᱱ ᱛᱟᱦᱮᱸᱫ᱾ ᱛᱮᱦᱮᱧ ᱨᱮᱱ ᱨᱟᱭᱴᱟᱨ ᱫᱚ ᱱᱚᱣᱟ ᱫᱚ ᱫᱳᱥ ᱫᱚ ᱵᱟᱝ ᱠᱟᱱᱟ, ᱟᱫᱚ ᱪᱮᱫ ᱠᱟᱨᱚᱱ ᱪᱚ ᱵᱟᱹᱧ ᱵᱟᱲᱟᱭᱟ, ᱢᱮᱱᱠᱷᱟᱱ ᱛᱮᱦᱮᱧ ᱨᱟᱭᱴᱟᱨ ᱫᱚ ᱱᱚᱝᱠᱟ ᱠᱟᱱᱟ ᱠᱚ, ᱟᱵᱚ ᱢᱟᱱᱮ ᱢᱮᱜᱟᱡᱤᱱ ᱨᱮᱫᱚ ᱚᱞ ᱵᱟᱝ ᱠᱚ ᱠᱳᱞᱟ, ᱟᱠᱚ ᱰᱟᱭᱨᱮᱠᱴ ᱯᱩᱛᱷᱤ ᱠᱚ ᱪᱷᱟᱯᱟᱭᱮᱫ ᱛᱟᱵᱚᱱᱟ᱾ ᱫᱤᱛᱤᱭᱚ ᱠᱟᱛᱷᱟ ᱫᱚ ᱦᱩᱭᱩᱜ ᱠᱟᱱᱟ, ᱱᱚᱰᱮ ᱴᱟᱠᱟ ᱥᱮ ᱠᱟᱹᱣᱰᱤ ᱨᱮᱱᱟᱜ ᱢᱤᱫᱴᱟᱝ ᱟᱹᱰᱤ ᱢᱟᱨᱟᱝ ᱟᱱᱟᱴ᱾ ᱚᱱᱟ ᱠᱟᱹᱣᱰᱤ ᱵᱟᱝᱠᱷᱟᱱ ᱛᱚ ᱟᱨ ᱪᱤᱠᱟᱹᱛᱮᱢ, ᱢᱟᱱᱮ, ᱩᱪᱷᱟᱹᱱᱟ ᱟᱨᱠᱤ, ᱯᱨᱮᱥ ᱠᱷᱚᱱᱮᱢ ᱨᱤᱞᱤᱡᱟ᱾ ᱟᱨ ᱚᱱᱟ ᱢᱤᱫᱴᱟᱝ ᱢᱟᱨᱟᱝ ᱟᱱᱟᱴ ᱨᱮ ᱯᱟᱲᱟᱣ ᱦᱩᱭᱩᱜ ᱠᱟᱱᱟ᱾ ᱟᱨ ᱛᱮᱥᱟᱨ ᱢᱤᱫᱴᱟᱝ, ᱟᱨ ᱢᱤᱫᱴᱟᱝ ᱟᱱᱟᱴ ᱢᱮᱱᱟᱜᱼᱟ, ᱚᱱᱟ ᱯᱟᱥᱱᱟᱣ᱾ ᱡᱮ ᱱᱚᱜᱼᱚᱭ ᱢᱚᱱᱮ ᱠᱟᱜ ᱢᱮ, ᱢᱮᱜᱟᱡᱤᱱ ᱪᱷᱟᱯᱟᱜ ᱠᱟᱱᱟ ᱱᱚᱰᱮ ᱠᱳᱞᱠᱟᱛᱟ ᱨᱮ, ᱵᱚᱨᱛᱚᱢᱟᱱ, ᱟᱱᱚᱱᱫᱚᱵᱟᱡᱟᱨ, ᱯᱨᱚᱛᱤᱫᱤᱱ ᱱᱚᱣᱟ ᱠᱚ ᱪᱷᱟᱯᱟᱜᱼᱟ᱾ ᱱᱚᱣᱟ ᱠᱚ ᱢᱮᱜᱟᱡᱤᱱ ᱮᱠᱫᱚᱢ ᱢᱤᱫ ᱛᱩᱨᱚᱱᱛ ᱪᱟᱞᱟᱜ ᱠᱟᱱᱟ ᱯᱩᱨᱩᱞᱤᱭᱟᱹ ᱠᱷᱚᱱ ᱜᱚᱴᱟ ᱮᱠᱫᱚᱢ, ᱢᱟᱱᱮ, ᱱᱚᱝᱠᱟ ᱯᱩᱨᱩᱞᱤᱭᱟᱹ ᱢᱤᱫ ᱜᱷᱟᱹᱲᱤᱡ ᱛᱮ ᱪᱟᱞᱟᱜ ᱠᱟᱱᱟ᱾ ᱢᱮᱱᱠᱷᱟᱱ ᱟᱵᱚᱣᱟᱜ ᱱᱚᱣᱟ ᱢᱮᱜᱟᱡᱤᱱ ᱠᱚ, ᱥᱟᱱᱛᱟᱞᱤ ᱡᱟᱦᱟᱸ ᱛᱤᱱᱟᱹᱜ ᱢᱮᱜᱟᱡᱤᱱ ᱠᱚ ᱪᱷᱟᱯᱟᱜ ᱠᱟᱱᱟ, ᱱᱚᱣᱟ ᱠᱚᱨᱮᱱᱟᱜ ᱯᱟᱨᱥᱟᱞ ᱨᱮᱱᱟᱜ ᱚᱵᱷᱟᱵᱽ ᱢᱮᱱᱟᱜᱼᱟ, ᱚᱱᱟ ᱠᱚᱨᱮᱱᱟᱜ ᱢᱤᱫᱴᱟᱝ ᱟᱱᱟᱴ ᱢᱮᱱᱟᱜᱼᱟ᱾ ᱱᱚᱝᱠᱟ ᱟᱹᱰᱤ ᱜᱟᱱ ᱟᱱᱟᱴ ᱢᱮᱱᱟᱜᱼᱟ᱾ ᱡᱚᱛᱚ ᱠᱷᱚᱱᱟᱜ ᱢᱟᱨᱟᱝ ᱠᱟᱛᱷᱟ ᱫᱚ ᱱᱚᱰᱮ ᱦᱩᱭᱩᱜ ᱠᱟᱱᱟ ᱡᱮ ᱟᱵᱚᱨᱮᱱ ᱯᱟᱹᱴᱷᱩᱣᱟᱹ ᱨᱮᱱᱟᱜ ᱟᱨᱦᱚᱸ ᱟᱱᱟᱴ ᱢᱮᱱᱟᱜᱼᱟ᱾ ᱯᱟᱯᱲᱟᱣ ᱠᱚ᱾ ᱯᱟᱯᱲᱟᱣ ᱠᱚᱴᱷᱮᱱ ᱟᱱᱟᱴ ᱢᱮᱱᱟᱜᱼᱟ, ᱵᱟᱝ ᱠᱚ ᱦᱟᱛᱟᱣᱟ ᱟᱨᱠᱤ᱾ ᱢᱟᱱᱮ, ᱟᱫᱚ ᱱᱩᱱᱟᱹᱜ ᱟᱱᱟᱴ ᱛᱟᱞᱟᱨᱮ ᱟᱵᱚ ᱢᱮᱱᱟᱜ ᱵᱚᱱᱟ, ᱟᱨ ᱟᱵᱚᱨᱮᱱ ᱚᱱᱚᱞᱤᱭᱟᱹ, ᱚᱱᱚᱬᱦᱤᱭᱟᱹ ᱠᱚ ᱠᱟᱹᱢᱤ ᱠᱟᱱᱟ, ᱥᱟᱥᱟᱯᱲᱟᱣ ᱠᱚ ᱠᱟᱹᱢᱤ ᱠᱟᱱᱟ, ᱱᱚᱝᱠᱟ ᱟᱱᱟᱴ ᱛᱟᱞᱟ ᱛᱮᱜᱮ᱾ ᱛᱟᱦᱞᱮ ᱱᱩᱱᱟᱹᱜ ᱜᱟᱱ ᱟᱱᱟᱴ ᱛᱟᱦᱮᱱ ᱛᱩᱞᱩᱡ ᱦᱚᱸ ᱠᱟᱹᱢᱤ ᱦᱚᱨᱟ ᱫᱚ ᱞᱟᱦᱟ ᱤᱫᱤᱜ ᱠᱟᱱ ᱜᱮᱭᱟ᱾ ᱠᱟᱹᱢᱤ ᱦᱚᱨᱟ ᱪᱟᱞᱟᱜ ᱠᱟᱱ ᱜᱮᱭᱟ᱾ ᱜᱚᱢᱠᱮ, ᱟᱢ ᱥᱟᱞᱟᱜ ᱜᱟᱞᱢᱟᱨᱟᱣ ᱨᱮ ᱢᱩᱪᱟᱹᱫ ᱨᱮ ᱞᱟᱹᱭ ᱛᱟᱵᱚᱱ ᱢᱮ, ᱟᱢᱟᱜ ᱟᱜᱟᱢ ᱨᱮᱭᱟᱜ ᱠᱟᱹᱢᱤ ᱦᱚᱨᱟ ᱫᱚ ᱪᱮᱫ? ᱤᱧ ᱫᱚ ᱱᱚᱣᱟ ᱥᱟᱱᱛᱟᱞᱤ ᱯᱟᱹᱨᱥᱤ ᱞᱟᱹᱜᱤᱫ ᱥᱮ ᱱᱚᱣᱟ ᱠᱟᱹᱢᱤ ᱦᱚᱨᱟ, ᱡᱟᱦᱟᱸ ᱥᱟᱶᱦᱮᱫ ᱨᱮᱱᱟᱜ ᱡᱟᱦᱟᱸᱭ ᱠᱟᱹᱢᱤ ᱦᱚᱨᱟ ᱨᱮ ᱢᱤᱱᱟᱹᱧᱟ, ᱱᱚᱣᱟ ᱠᱟᱹᱢᱤ ᱦᱚᱨᱟ ᱨᱮᱜᱤᱧ ᱛᱟᱦᱮᱱᱟ᱾ ᱟᱨ ᱦᱟᱯᱮᱱ ᱫᱤᱱ ᱨᱮᱱᱟᱜ ᱠᱟᱹᱢᱤ ᱦᱚᱨᱟ ᱟᱨᱦᱚᱸ ᱟᱛᱷᱟᱢ ᱤᱧᱟᱹᱜ, ᱢᱟᱱᱮ, ᱚᱞ ᱢᱮᱱᱟᱜᱼᱟ, ᱡᱟᱦᱟᱸ ᱠᱚᱫᱚ ᱱᱤᱛ ᱦᱚᱸ ᱥᱟᱸᱜᱮ ᱚᱞ ᱢᱮᱱᱟᱜᱼᱟ, ᱱᱚᱣᱟ ᱠᱚ ᱵᱟᱝ ᱪᱷᱟᱯᱟ ᱟᱠᱟᱱᱟ, ᱚᱱᱟ ᱵᱟᱹᱭ ᱵᱟᱹᱭ ᱛᱮ ᱚᱱᱟ ᱪᱷᱟᱯᱟᱜᱼᱟ, ᱚᱱᱟ ᱠᱟᱛᱷᱟ᱾ ᱟᱨ ᱤᱧᱟᱹᱜ ᱠᱚᱞᱚᱢ ᱫᱚ ᱪᱟᱸᱫᱚ ᱵᱚᱸᱜᱟ ᱟᱥᱤᱨᱵᱟᱫᱽ ᱡᱟᱦᱟᱸ ᱞᱮᱠᱟ ᱪᱟᱞᱟᱜ ᱠᱟᱱᱟ, ᱚᱱᱠᱟ ᱜᱮ ᱡᱩᱫᱤ ᱪᱟᱞᱟᱜᱼᱟ, ᱮᱸᱰᱮᱠᱷᱟᱱ ᱟᱹᱰᱤ ᱱᱟᱯᱟᱭᱚᱜᱼᱟ᱾ ᱟᱨ ᱤᱧᱤᱧ ᱠᱷᱚᱡᱚᱜ ᱠᱟᱱᱟ ᱡᱮ ᱤᱧᱟᱹᱜ ᱚᱞ ᱫᱚ ᱞᱮᱛᱟᱲ ᱤᱫᱤ ᱜᱮ ᱛᱟᱦᱮᱱ ᱢᱟ ᱱᱚᱣᱟ᱾ ᱟᱨ ᱟᱯᱮ ᱥᱟᱱᱟᱢ ᱟᱸᱡᱚᱢᱤᱭᱟᱹ ᱠᱚᱴᱷᱮᱱ, ᱟᱵᱚᱨᱮᱱ ᱥᱟᱱᱟᱢ ᱱᱩᱠᱩ ᱚᱱᱚᱞᱤᱭᱟᱹ, ᱚᱱᱚᱬᱦᱤᱭᱟᱹ ᱥᱮ ᱟᱵᱚᱨᱮᱱ ᱥᱟᱱᱟᱢ ᱫᱤᱥᱩᱣᱟᱹ ᱠᱚᱴᱷᱮᱱ ᱤᱧ ᱱᱮᱦᱚᱨ ᱟᱨ ᱟᱨᱫᱟᱥ, ᱤᱧᱟᱹᱜ ᱟᱯᱮ ᱴᱷᱮᱱ ᱟᱥᱤᱥ ᱤᱧ ᱠᱷᱚᱡᱚᱜ ᱠᱟᱱᱟ ᱡᱮ ᱱᱚᱝᱠᱟ ᱜᱮ ᱡᱮᱱᱚᱧ ᱚᱞ ᱤᱫᱤ ᱫᱟᱲᱮᱭᱟᱜ ᱢᱟ ᱟᱨ ᱟᱯᱮ ᱠᱚ ᱤᱧᱟᱹᱜ ᱥᱚᱸᱜᱮ ᱨᱮᱯᱮ ᱛᱟᱦᱮᱱ ᱢᱟ, ᱱᱚᱣᱟ ᱟᱸᱥ ᱟᱨ ᱱᱚᱣᱟ ᱵᱷᱚᱨᱥᱟ ᱟᱯᱮ ᱴᱷᱮᱱ ᱤᱧᱟᱹᱜ ᱛᱟᱦᱮᱱ ᱠᱟᱱᱟ᱾ ᱥᱟᱦᱤᱛᱭᱚ ᱮᱠᱟᱰᱮᱢᱤ ᱥᱤᱨᱯᱟᱹ ᱦᱟᱢᱮᱴᱤᱡ ᱢᱟᱱᱚᱛᱟᱱ ᱴᱩᱨᱤᱭᱟᱹᱪᱟᱸᱫᱽ ᱵᱟᱥᱠᱮ ᱜᱚᱢᱠᱮ ᱵᱟᱵᱚᱛ ᱟᱹᱰᱤ ᱟᱭᱢᱟ ᱠᱟᱛᱷᱟ ᱵᱚᱱ ᱵᱟᱰᱟᱭ ᱧᱟᱢ ᱠᱮᱫᱟ᱾ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ ᱫᱚᱦᱲᱟ ᱛᱮ ᱥᱟᱨᱦᱟᱣ ᱛᱟᱦᱮᱸᱭᱮᱱᱟ ᱥᱟᱦᱤᱛᱭᱚ ᱮᱠᱟᱰᱮᱢᱤ ᱥᱤᱨᱯᱟᱹ ᱦᱟᱢᱮᱴ ᱠᱷᱟᱹᱛᱤᱨ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮ ᱢᱩᱪᱟᱹᱫ ᱦᱩᱭᱩᱜᱼᱟ᱾ ᱢᱟ ᱡᱚᱦᱟᱨ᱾ ᱢᱟ ᱡᱚᱦᱟᱨ ᱜᱮ, ᱟᱯᱮ ᱦᱚᱸ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱟᱨ ᱫᱩᱞᱟᱹᱲ ᱤᱧ ᱵᱟᱲᱟᱭ ᱦᱚᱪᱚᱭᱮᱫ ᱯᱮ ᱛᱟᱵᱚᱱᱟ᱾ ᱟᱸᱡᱚᱢ ᱠᱮᱫ ᱛᱟᱵᱚᱱᱟᱯᱮ ᱥᱟᱦᱤᱛᱭᱚ ᱮᱠᱟᱰᱮᱢᱤ ᱥᱤᱨᱯᱟᱹ ᱦᱟᱢᱮᱴᱤᱡ ᱢᱟᱱᱚᱛᱟᱱ ᱴᱩᱨᱤᱭᱟᱹ ᱪᱟᱸᱫᱽ ᱵᱟᱥᱠᱮ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱥᱤᱛᱟᱨᱟᱢ ᱵᱟᱥᱠᱮ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾